ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱫᱷᱟᱹᱨᱛᱤ ᱠᱟᱹᱭ ᱡᱟᱞᱟᱯᱩᱨᱤ ᱨᱮ ᱟᱞᱮ ᱫᱚᱞᱮ ᱩᱱᱩᱢ ᱠᱟᱱᱟ᱾ ᱟᱢ ᱜᱮ ᱯᱨᱚᱵᱷᱩ ᱩᱣᱟᱨ ᱠᱟᱞᱮ ᱢᱮ, ᱡᱤᱭᱚᱱ ᱰᱟᱦᱟᱨ ᱥᱚᱫᱚᱨ ᱟᱞᱮ ᱢᱮ᱾ ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱮ ᱤᱥᱚᱨ ᱵᱟᱵᱟ, ᱮ ᱵᱟᱵᱟ, ᱮ ᱤᱥᱚᱨ ᱵᱟᱵᱟ, ᱮ ᱵᱟᱵᱟ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱟᱯᱮ ᱥᱟᱱᱟᱢ ᱠᱚ ᱡᱤᱥᱩ ᱢᱟᱨᱟᱝ ᱤᱥᱚᱨ ᱵᱟᱵᱟᱣᱟᱜ ᱫᱟᱭᱟᱛᱮ ᱛᱮᱦᱮᱧ ᱟᱨ ᱢᱤᱫ ᱫᱚᱢ ᱱᱚᱣᱟ ᱡᱤᱭᱚᱱ ᱵᱚᱱ ᱧᱮᱞ ᱠᱟᱫᱟ᱾ ᱟᱨ ᱱᱚᱣᱟ ᱦᱳᱯ ᱯᱷᱚᱨ ᱥᱟᱱᱛᱷᱟᱞ ᱨᱮᱭᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱚᱠᱟᱴᱟᱜ ᱫᱚ ᱦᱟᱯᱛᱟ ᱯᱤᱪᱷᱮ ᱵᱟᱨ ᱫᱤᱱ ᱞᱮᱠᱟ ᱵᱚᱱ ᱡᱟᱨᱣᱟᱜ ᱠᱟᱱᱟ, ᱡᱟᱹᱨᱩᱲ ᱱᱚᱣᱟ ᱵᱟᱭᱵᱮᱞ ᱥᱴᱟᱰᱤ ᱛᱮ ᱟᱵᱚ ᱡᱚᱛᱚ ᱦᱚᱲ ᱵᱚᱱ ᱩᱥᱠᱩᱨᱚᱜ ᱠᱟᱱᱟ᱾ ᱟᱨ ᱪᱮᱫ ᱞᱮᱠᱟᱛᱮ ᱤᱥᱚᱨ ᱥᱟᱶᱛᱮ ᱛᱟᱲᱟᱢ ᱦᱩᱭᱩᱜᱼᱟ, ᱪᱮᱫ ᱞᱮᱠᱟᱛᱮ ᱟᱵᱚᱣᱟᱜ ᱡᱤᱭᱚᱱ ᱨᱮ ᱢᱤᱫᱴᱮᱡ ᱟᱸᱥ ᱟᱨ ᱵᱷᱚᱨᱥᱟ ᱩᱱᱤ ᱨᱮᱵᱚᱱ ᱫᱚᱦᱚ ᱫᱟᱲᱮᱭᱟᱜᱼᱟ, ᱚᱱᱟ ᱵᱚᱱ ᱪᱮᱪᱮᱫ ᱠᱟᱱᱟ᱾ ᱟᱨ ᱤᱧ ᱟᱥᱚᱜ ᱠᱟᱱᱟ ᱡᱮ ᱤᱥᱚᱨ ᱵᱟᱵᱟ ᱟᱵᱚᱭ ᱜᱚᱲᱚ ᱟᱠᱟᱫ ᱵᱚᱱᱟ᱾ ᱟᱯᱮ ᱥᱟᱱᱟᱢ ᱦᱚᱲ ᱛᱤᱱᱟᱹᱜ ᱱᱮᱯᱟᱞ ᱠᱷᱚᱡ, ᱵᱟᱝᱞᱟᱫᱮᱥ ᱠᱷᱚᱡ ᱥᱮ ᱱᱚᱣᱟ ᱵᱷᱟᱨᱚᱛ ᱫᱤᱥᱚᱢ ᱠᱷᱚᱡ ᱱᱚᱰᱮ ᱯᱮ ᱡᱟᱨᱣᱟ ᱟᱠᱟᱱ, ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ᱾ ᱫᱮᱞᱟ ᱟᱫᱚ ᱠᱚᱭ ᱡᱚᱝ ᱥᱮᱞᱮᱫ ᱱᱚᱣᱟ ᱵᱟᱭᱵᱮᱞ ᱥᱴᱟᱰᱤ ᱨᱮᱵᱚᱱ ᱞᱟᱦᱟᱜᱼᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱤᱥᱚᱨ ᱵᱟᱵᱟ, ᱟᱢ ᱞᱮ ᱥᱟᱨᱦᱟᱣ ᱮᱢ ᱠᱟᱱᱟ ᱯᱨᱚᱵᱷᱩ᱾ ᱮᱱᱛᱮ ᱛᱮᱦᱮᱧᱟᱜ ᱫᱤᱱ, ᱛᱮᱦᱮᱧᱟᱜ ᱥᱚᱢᱚᱭ ᱟᱢᱟᱜ ᱫᱟᱭᱟ ᱟᱨ ᱫᱩᱞᱟᱹᱲ ᱛᱮ ᱟᱞᱮ ᱫᱚᱞᱮ ᱧᱮᱞ ᱫᱟᱲᱮ ᱠᱟᱣᱫᱟ᱾ ᱯᱨᱚᱵᱷᱩ, ᱢᱟᱱᱣᱟ ᱠᱚᱣᱟᱜ ᱡᱤᱭᱚᱱ ᱫᱚ ᱟᱢ ᱥᱮᱫ ᱠᱷᱚᱡ ᱮᱢ ᱚᱪᱚ ᱟᱠᱟᱱᱟ᱾ ᱟᱞᱮ ᱚᱠᱟᱴᱟᱜ ᱞᱮ ᱥᱟᱦᱮᱫ ᱮᱫ ᱠᱟᱱ, ᱚᱱᱟ ᱫᱚ ᱯᱨᱚᱵᱷᱩ ᱟᱢᱟᱜ ᱮᱢᱟᱜ ᱠᱟᱱᱟ᱾ ᱟᱨ ᱚᱱᱟ ᱤᱭᱟᱹᱛᱮ ᱯᱨᱚᱵᱷᱩ, ᱟᱞᱮᱭᱟᱜ ᱨᱚᱲ ᱛᱮ, ᱟᱞᱮᱭᱟᱜ ᱞᱟᱸᱫᱟ ᱛᱮ, ᱟᱞᱮᱭᱟᱜ ᱪᱟᱞ ᱪᱚᱞᱚᱱ ᱛᱮ ᱪᱮᱫ ᱞᱮᱠᱟᱛᱮ ᱟᱢ ᱞᱮ ᱥᱟᱨᱦᱟᱣ ᱫᱟᱲᱮᱭᱟᱢ, ᱚᱱᱟ ᱞᱟᱹᱜᱤᱫ ᱛᱮ ᱡᱟᱣ ᱜᱮᱞᱮ ᱠᱩᱨᱩᱢᱩᱴᱩᱭᱮᱫ ᱠᱟᱱᱟ᱾ ᱯᱨᱚᱵᱷᱩ, ᱠᱟᱹᱭ ᱜᱷᱟᱹᱴ ᱠᱚ ᱞᱟᱹᱜᱤᱫ ᱚᱠᱟᱴᱟᱜ ᱫᱟᱲᱮ ᱡᱟᱹᱨᱩᱲᱚᱜ ᱠᱟᱱ ᱛᱟᱦᱮᱱᱟ, ᱥᱚᱱᱚᱛ ᱫᱟᱲᱮ ᱢᱮᱱᱛᱮ ᱯᱨᱚᱵᱷᱩ ᱡᱤᱥᱩ ᱢᱟᱹᱥᱤ ᱟᱢᱮᱢ ᱟᱢᱟᱜ ᱡᱤᱣᱤᱢ ᱮᱢ ᱮᱱᱟ, ᱚᱱᱟ ᱞᱟᱹᱜᱤᱫ ᱛᱮ ᱥᱟᱨᱦᱟᱣ ᱮᱢᱮᱫ ᱠᱟᱱᱟᱞᱮ ᱯᱨᱚᱵᱷᱩ᱾ ᱟᱞᱮ ᱠᱚᱭ ᱡᱚᱝ ᱫᱟ ᱯᱨᱚᱵᱷᱩ ᱡᱮ ᱚᱠᱟᱴᱟᱜ ᱡᱤᱭᱚᱱ ᱞᱮ ᱟᱴᱠᱟᱨ ᱧᱟᱢ ᱠᱟᱫᱟ, ᱡᱟᱭᱡᱩᱜᱽ ᱡᱤᱭᱚᱱ ᱞᱮ ᱧᱟᱢ ᱟᱠᱟᱫ, ᱱᱚᱣᱟ ᱡᱤᱭᱚᱱ ᱨᱮᱭᱟᱜ ᱟᱴᱠᱟᱨ ᱵᱟᱹᱲᱛᱤ ᱠᱷᱚᱡ ᱵᱟᱹᱲᱛᱤ ᱦᱚᱲ ᱱᱚᱣᱟ ᱫᱷᱟᱹᱨᱛᱤ ᱨᱮ ᱟᱨ ᱵᱤᱥᱮᱥ ᱠᱟᱭᱛᱮ ᱯᱨᱚᱵᱷᱩ ᱟᱞᱮᱭᱟᱜ ᱥᱟᱱᱛᱟᱞ ᱥᱚᱢᱟᱡᱽ ᱨᱮ ᱟᱢᱮᱢ ᱥᱚᱫᱚᱨᱟ ᱟᱨᱮᱢ ᱜᱚᱲᱚ ᱞᱮᱭᱟ ᱡᱮ ᱯᱨᱚᱵᱷᱩ ᱵᱟᱹᱲᱛᱤ ᱦᱚᱲ ᱡᱤᱭᱚᱱ ᱠᱚ ᱧᱟᱢ ᱫᱟᱲᱮᱭᱟᱜ᱾ ᱛᱮᱦᱮᱧᱟᱜ ᱵᱟᱭᱵᱮᱞ ᱥᱴᱟᱰᱤ ᱨᱮ ᱟᱢ ᱜᱮ ᱟᱞᱮᱢ ᱜᱚᱲᱚ ᱞᱮᱭᱟ, ᱟᱹᱭᱩᱨ ᱞᱮᱭᱟᱢ, ᱱᱤᱭᱟᱹ ᱠᱚᱭ ᱡᱚᱝ ᱢᱮᱱᱟᱜ ᱛᱟᱞᱮᱭᱟ᱾ ᱱᱤᱭᱟᱹ ᱠᱚᱭ ᱡᱚᱝ ᱞᱮ ᱠᱚᱭᱮᱫ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱪᱟᱞᱟᱣᱮᱱ ᱦᱟᱯᱛᱟ ᱤᱧ ᱢᱟᱨᱠᱩᱥ, ᱢᱟᱨᱠ ᱮ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ ᱛᱩᱨᱩᱭ ᱦᱟᱹᱴᱤᱧ ᱨᱮᱱᱟᱜ 30 ᱠᱟᱹᱞᱤ ᱠᱷᱚᱱ 34 ᱠᱟᱹᱞᱤ ᱦᱟᱹᱵᱤᱡ ᱤᱧ ᱯᱟᱲᱦᱟᱣ ᱞᱮᱫᱟ ᱟᱨ ᱚᱸᱰᱮ ᱠᱷᱚᱡ ᱜᱮ ᱤᱥᱚᱨᱟᱜ ᱠᱟᱛᱷᱟ ᱵᱚᱱ ᱪᱮᱫ ᱞᱮᱫᱟ᱾ ᱟᱨ ᱵᱚᱱ ᱧᱮᱞ ᱞᱮᱫᱟ, ᱟᱵᱚ ᱴᱷᱮᱱ ᱚᱱᱠᱟᱱ ᱵᱟᱵᱟᱧᱪᱟᱣᱤᱡ ᱢᱮᱱᱟᱭᱟ, ᱚᱠᱚᱭ ᱫᱚ ᱫᱟᱹᱱᱫᱤᱜ ᱠᱟᱱᱟᱭ, ᱪᱤᱱᱛᱟᱹ ᱢᱮᱱᱟᱜ ᱛᱟᱭᱟ᱾ ᱟᱨ ᱩᱱᱤᱭᱟᱜ ᱪᱤᱱᱛᱟᱹ ᱫᱚ ᱡᱚᱛᱚ ᱠᱷᱚᱡ ᱯᱟᱹᱦᱤᱞ ᱨᱮ ᱚᱠᱚᱭ ᱞᱟᱹᱜᱤᱫ ᱛᱟᱦᱮᱸ ᱠᱟᱱᱟ? ᱡᱩᱫᱤ ᱵᱚᱱ ᱫᱤᱥᱟᱹᱭᱮᱫ ᱠᱟᱱ ᱠᱷᱟᱡ, ᱩᱱᱠᱩ ᱞᱟᱹᱜᱤᱫ ᱚᱠᱚᱭ ᱫᱚ ᱠᱟᱹᱢᱤᱭᱟᱹ ᱠᱚ ᱠᱟᱱᱟ ᱠᱚ, ᱚᱠᱚᱭ ᱥᱮᱵᱚᱠ ᱠᱟᱱᱟ ᱠᱚ, ᱚᱠᱚᱭ ᱫᱚᱠᱚ ᱢᱮᱦᱱᱚᱛ ᱫᱟ, ᱩᱱᱠᱩ ᱞᱟᱹᱜᱤᱫ ᱚᱱᱟ ᱫᱟᱹᱱᱫᱤ ᱢᱮᱱᱟᱜ ᱛᱟᱭᱟ᱾ ᱡᱤᱥᱩ ᱨᱮᱱ ᱪᱮᱞᱟ ᱠᱚ ᱩᱱᱤᱭᱟᱜ ᱠᱟᱛᱷᱟ ᱞᱮᱠᱟᱛᱮ ᱠᱚ ᱥᱮᱱ ᱱᱟ, ᱟᱛᱳ ᱟᱛᱳ ᱠᱚ ᱜᱚᱦᱟ ᱠᱚ ᱮᱢ ᱠᱮᱫᱟ᱾ ᱡᱤᱥᱩ ᱧᱩᱛᱩᱢ ᱛᱮ ᱟᱭᱢᱟ ᱦᱟᱦᱟᱲᱟ ᱠᱟᱹᱢᱤ ᱠᱚ ᱦᱩᱭ ᱦᱚᱪᱚ ᱠᱮᱫᱟ᱾ ᱢᱮᱛᱟᱜ ᱢᱮ, ᱡᱤᱥᱩ ᱜᱮ ᱚᱱᱟ ᱠᱚ ᱠᱟᱹᱢᱤ ᱫᱚᱭ ᱠᱟᱹᱢᱤ ᱞᱮᱫᱟ᱾ ᱟᱨ ᱟᱹᱰᱤ ᱨᱟᱹᱥᱠᱟᱹ, ᱟᱹᱰᱤ ᱢᱚᱡᱽ ᱠᱚ ᱟᱹᱭᱠᱟᱹᱣᱮᱫ ᱠᱟᱱ ᱛᱟᱦᱮᱱᱟ᱾ ᱯᱟᱥᱮᱡ ᱞᱟᱦᱟ ᱥᱮᱫ ᱟᱨᱦᱚᱸ ᱚᱱᱠᱟᱱᱟᱜ ᱠᱟᱹᱢᱤ ᱨᱮᱜᱮ ᱞᱟᱦᱟᱜ ᱠᱚ ᱢᱮᱱᱮᱫ ᱠᱟᱱ ᱛᱟᱦᱮᱱᱟ, ᱪᱟᱞᱟᱜ ᱠᱚ ᱢᱮᱱᱮᱫ ᱠᱟᱱ ᱛᱟᱦᱮᱱᱟ, ᱢᱮᱱᱠᱷᱟᱱ ᱡᱤᱥᱩᱭ ᱩᱱᱠᱩᱭᱮ ᱢᱤᱫᱴᱮᱡ ᱥᱚᱞᱦᱟᱭ ᱮᱢᱟᱣᱟᱫ ᱠᱚᱣᱟ᱾ ᱟᱨ ᱚᱱᱟ ᱥᱚᱞᱦᱟ ᱫᱚ ᱛᱟᱦᱮᱸ ᱠᱟᱱᱟ ᱡᱤᱨᱟᱹᱜ ᱞᱟᱹᱜᱤᱫ᱾ ᱤᱥᱚᱨ ᱵᱟᱵᱟ ᱟᱵᱚ ᱢᱟᱱᱣᱟ ᱠᱚ ᱞᱟᱹᱜᱤᱫ ᱦᱚᱸ ᱢᱤᱫ ᱫᱤᱱ ᱫᱚ ᱚᱱᱠᱟᱱᱟᱜ ᱜᱮ ᱫᱚᱦᱚ ᱠᱟᱫᱟᱭ, ᱚᱠᱟᱴᱟᱜ ᱨᱮᱫᱚ ᱡᱤᱨᱟᱹᱣ ᱫᱚ ᱡᱟᱹᱨᱩᱲ ᱜᱮᱭᱟ᱾ ᱟᱨ ᱚᱠᱟ ᱠᱚ ᱠᱟᱹᱢᱤ ᱟᱵᱚ ᱦᱚᱛᱮᱛᱮ ᱠᱟᱹᱢᱤᱭᱮᱫ ᱠᱟᱱ ᱠᱷᱟᱡ, ᱛᱚᱵᱮ ᱫᱚ ᱚᱱᱟ ᱠᱚ ᱠᱟᱹᱢᱤ ᱞᱟᱹᱜᱤᱫ ᱛᱮ ᱢᱤᱫᱴᱮᱡ ᱡᱤᱱᱤᱥ ᱵᱚᱱ ᱪᱮᱫ ᱞᱮᱫᱟ, ᱡᱮ ᱡᱟᱦᱟᱱᱟᱜ ᱜᱮ ᱦᱟᱦᱟᱲᱟ ᱥᱮ ᱢᱟᱨᱟᱝ ᱠᱟᱹᱢᱤ ᱯᱨᱚᱵᱷᱩ ᱟᱵᱚ ᱦᱚᱛᱮᱛᱮ, ᱟᱵᱚ ᱢᱟᱱᱣᱟ ᱡᱟᱹᱛ ᱠᱚ ᱦᱚᱛᱮᱛᱮ, ᱚᱠᱚᱭ ᱤᱥᱚᱨ ᱨᱮᱠᱚ ᱵᱷᱚᱨᱥᱟᱜ ᱠᱟᱱ, ᱡᱤᱥᱩ ᱧᱩᱛᱩᱢ ᱛᱮᱠᱚ ᱜᱚᱦᱟ ᱠᱚ ᱮᱢᱮᱫ ᱠᱟᱱ, ᱩᱱᱠᱩ ᱦᱚᱛᱮᱛᱮ ᱡᱟᱦᱟᱱᱟᱜ ᱜᱮ ᱦᱟᱦᱟᱲᱟ ᱠᱟᱹᱢᱤᱭᱮᱫ ᱠᱟᱱ ᱠᱷᱟᱡ, ᱚᱱᱟ ᱞᱟᱹᱜᱤᱫ ᱛᱮ ᱟᱵᱚ ᱠᱟᱹᱢᱤᱭᱟᱹ ᱠᱚᱫᱚ ᱛᱤᱥ ᱨᱮᱜᱮ ᱵᱟᱝ ᱜᱷᱟᱢᱚᱸᱰ ᱫᱚᱦᱚᱭ ᱡᱟᱹᱨᱩᱲ ᱠᱟᱱᱟ, ᱵᱟᱝ ᱵᱟᱹᱰᱟᱹᱭᱚᱜ ᱡᱟᱹᱨᱩᱲ ᱠᱟᱱᱟ᱾ ᱮᱱᱛᱮ ᱱᱚᱣᱟ ᱠᱟᱹᱢᱤ ᱫᱚ ᱩᱱᱤᱭᱟᱜ ᱠᱟᱱᱟ᱾ ᱛᱤᱦᱤᱧ ᱚᱠᱟᱴᱟᱜ ᱠᱟᱛᱷᱟ ᱵᱚᱱ ᱧᱮᱞᱟ, ᱚᱱᱟ ᱫᱚ ᱧᱟᱢᱚᱜ ᱠᱟᱱᱟ, ᱚᱱᱟ ᱵᱷᱟᱜᱽ ᱠᱷᱚᱡ ᱜᱮᱵᱚᱱ ᱧᱮᱞᱟ᱾ ᱢᱤᱫ ᱫᱚᱢ ᱤᱧ ᱯᱟᱲᱦᱟᱣ ᱛᱟᱵᱚᱱᱟ, ᱵᱷᱟᱜᱮ ᱥᱚᱢᱵᱟᱫ ᱢᱟᱨᱠ, ᱚᱱᱟ ᱨᱮᱭᱟᱜ 6 ᱦᱟᱹᱴᱤᱧ, 30 ᱠᱟᱹᱞᱤ ᱠᱷᱚᱱ 34 ᱠᱟᱹᱞᱤ᱾ ᱤᱱᱟᱹᱠᱷᱟᱱ ᱫᱤᱥᱟᱹᱜᱼᱟ ᱚᱠᱟᱴᱟᱜ ᱪᱟᱞᱟᱣᱮᱱ ᱫᱚᱱ ᱵᱚᱱ ᱯᱟᱲᱦᱟᱣ ᱞᱮᱫᱟ᱾ ᱱᱚᱰᱮ ᱱᱚᱝᱠᱟ ᱚᱞ ᱠᱟᱱᱟ, ᱟᱫᱚ ᱡᱤᱥᱩ ᱚᱠᱚᱭ 12 ᱪᱮᱞᱟ ᱠᱚᱭ ᱠᱩᱞ ᱞᱮᱫ ᱠᱚ, ᱩᱱᱠᱩ ᱠᱚ ᱨᱩᱣᱟᱹᱲ ᱦᱮᱡ ᱮᱱ ᱠᱷᱟᱱ, ᱩᱱᱠᱩ ᱚᱠᱟ ᱠᱚᱠᱚ ᱠᱟᱹᱢᱤ ᱞᱮᱫ ᱟᱨ ᱠᱚ ᱪᱮᱫᱟᱜ ᱠᱚ ᱛᱟᱦᱮᱸ ᱠᱟᱱ, ᱚᱱᱟ ᱡᱚᱛᱚ ᱫᱚ ᱩᱱᱤ ᱠᱚ ᱵᱟᱰᱟᱭ ᱚᱪᱚ ᱠᱮᱫᱮᱭᱟ᱾ ᱩᱱᱨᱮ ᱚᱸᱰᱮ ᱰᱷᱮᱨ ᱦᱚᱲ ᱠᱚ ᱪᱟᱞᱟᱜ ᱦᱤᱡᱩᱜ ᱠᱟᱱ ᱛᱟᱦᱮᱸ ᱠᱟᱱᱛᱮ, ᱪᱮᱞᱟ ᱠᱚᱫᱚ ᱡᱚᱢ ᱨᱮᱭᱟᱜ ᱟᱹᱛ ᱜᱮ ᱵᱟᱠᱚ ᱧᱟᱢ ᱞᱮᱫᱟ᱾ ᱚᱱᱟᱛᱮ ᱡᱤᱥᱩᱭ ᱢᱮᱛᱟᱫ ᱠᱚᱣᱟ, "ᱫᱮᱞᱟ, ᱤᱧ ᱛᱩᱞᱩᱡ ᱢᱤᱫᱴᱮᱡ ᱱᱤᱥᱩᱱ ᱡᱟᱭᱜᱟ ᱨᱮ ᱦᱮᱡ ᱠᱟᱛᱮ ᱛᱷᱚᱲᱟ ᱜᱷᱟᱹᱲᱤ ᱡᱤᱨᱟᱹᱜ ᱯᱮ᱾" ᱟᱨ ᱞᱟᱹᱣᱠᱟᱹ ᱨᱮ ᱫᱮᱡ ᱠᱟᱛᱮ ᱩᱱᱠᱩ ᱫᱚ ᱢᱤᱫᱴᱮᱡ ᱱᱤᱥᱩᱱ ᱡᱟᱭᱜᱟ ᱛᱮᱠᱚ ᱥᱮᱱ ᱮᱱᱟ᱾ ᱟᱫᱚ ᱪᱟᱞᱟᱜ ᱠᱟᱱ ᱠᱚ ᱧᱮᱞ ᱠᱮᱫ ᱠᱚ ᱠᱷᱟᱱ ᱰᱷᱮᱨ ᱦᱚᱲ ᱜᱮ ᱩᱱᱠᱩ ᱠᱚ ᱩᱨᱩᱢ ᱠᱮᱫ ᱠᱚᱣᱟ᱾ ᱟᱨ ᱟᱰᱮ ᱯᱟᱥᱮ ᱟᱛᱳ ᱠᱚ ᱠᱷᱚᱱ ᱠᱚ ᱧᱤᱨ ᱩᱰᱩᱠ ᱮᱱᱛᱮ ᱚᱛ ᱚᱛ ᱛᱮ ᱩᱱᱠᱩ ᱞᱟᱦᱟ ᱨᱮᱜᱮ ᱚᱸᱰᱮ ᱠᱚ ᱡᱟᱨᱣᱟᱭᱮᱱᱟ᱾ ᱡᱤᱥᱩ ᱞᱟᱹᱣᱠᱟᱹ ᱠᱷᱚᱱᱮ ᱯᱷᱮᱰ ᱮᱱ ᱠᱷᱟᱱ ᱜᱟᱫᱮᱞ ᱦᱚᱲᱮ ᱧᱮᱞ ᱠᱮᱫ ᱠᱚᱣᱟ ᱟᱨ ᱦᱚᱲ ᱠᱚᱨᱮ ᱢᱟᱭᱟ ᱦᱮᱡ ᱟᱫᱮᱭᱟ᱾ ᱮᱱᱛᱮ ᱩᱱᱠᱩ ᱫᱚ ᱜᱩᱯᱤᱭᱤᱡ ᱵᱮᱜᱚᱨ ᱵᱷᱤᱰᱤ ᱞᱮᱠᱟ ᱠᱚ ᱛᱟᱦᱮᱸ ᱠᱟᱱᱟ᱾ ᱟᱨ ᱡᱤᱥᱩ ᱫᱚ ᱟᱹᱰᱤ ᱚᱠᱚᱡ ᱟᱜ ᱠᱚ ᱨᱮᱭᱟᱝ ᱪᱮᱛᱟᱫ ᱠᱚᱭ ᱮᱦᱚᱵ ᱮᱱᱟ᱾ ᱛᱮᱦᱮᱧ ᱚᱠᱟᱴᱟᱜ ᱵᱤᱥᱚᱭ ᱢᱮᱱᱟᱜ ᱛᱟᱵᱚᱱᱟ, ᱚᱱᱟ ᱫᱚᱵᱚᱱ ᱧᱮᱞᱟ, ᱩᱱᱤ ᱚᱠᱚᱭ ᱵᱟᱵᱟᱧᱪᱟᱣᱤᱡ ᱠᱟᱱᱟᱭ, ᱯᱟᱹᱦᱤᱞ ᱨᱮ ᱵᱚᱱ ᱧᱮᱞ ᱞᱮᱫᱟ ᱡᱮ ᱩᱱᱤ ᱫᱚ ᱚᱠᱚᱭ ᱠᱟᱹᱢᱤᱭᱟᱹ ᱠᱚ ᱠᱟᱱᱟ ᱠᱚ, ᱩᱱᱠᱩ ᱞᱟᱹᱜᱤᱫ ᱫᱟᱹᱱᱫᱤᱜ ᱠᱟᱱᱟᱭ᱾ ᱟᱨ ᱛᱮᱦᱮᱧ ᱱᱚᱰᱮ ᱵᱚᱱ ᱧᱮᱞ ᱫᱟᱲᱮᱭᱟᱜᱼᱟ ᱡᱮ ᱩᱱᱤᱭᱟᱜ ᱫᱟᱹᱱᱫᱤ ᱫᱚ ᱩᱱᱤ ᱞᱟᱹᱜᱤᱫ ᱦᱚᱸ ᱠᱟᱱᱟ, ᱚᱠᱚᱭ ᱫᱚ ᱟᱫ ᱠᱟᱱᱟᱭ᱾ ᱟᱫᱚ ᱵᱚᱱ ᱢᱮᱱ ᱫᱟᱲᱮᱭᱟᱜᱼᱟ, ᱟᱫ ᱟᱠᱟᱱ ᱵᱷᱤᱰᱤ ᱞᱟᱹᱜᱤᱫ ᱫᱟᱹᱱᱫᱤ, ᱟᱫ ᱟᱠᱟᱱ ᱵᱷᱤᱰᱤ ᱞᱟᱹᱜᱤᱫ ᱫᱟᱹᱱᱫᱤ᱾ ᱛᱤᱨᱮ ᱱᱚᱰᱮ ᱵᱚᱱ ᱯᱟᱲᱦᱟᱣ ᱫᱟ, ᱵᱚᱱ ᱟᱸᱡᱚᱢ ᱧᱟᱢ ᱫᱟ, ᱯᱟᱥᱮ ᱵᱚᱱ ᱫᱤᱥᱟᱹᱭᱮᱫ ᱠᱟᱱ ᱜᱮᱭᱟ, ᱜᱟᱫᱮᱞ ᱦᱚᱲ ᱠᱚ ᱞᱟᱦᱟᱭᱮᱱᱟ, ᱪᱟᱞᱟᱣ ᱞᱟᱦᱟᱭᱮᱱᱟ, ᱚᱛ ᱚᱛ ᱛᱮᱠᱚ ᱛᱟᱲᱟᱢ ᱪᱟᱞᱟᱣᱱᱟ᱾ ᱛᱤᱨᱮ ᱱᱩᱠᱩ ᱫᱚ ᱞᱟᱹᱣᱠᱟᱹ ᱨᱮᱜᱮ ᱠᱚ ᱪᱟᱞᱟᱜ ᱠᱟᱱ ᱛᱟᱦᱮᱱᱟ, ᱪᱮᱞᱟ ᱟᱨ ᱯᱨᱚᱵᱷᱩ᱾ ᱟᱫᱚ ᱜᱟᱫᱮᱞ ᱦᱚᱲ ᱫᱚ ᱛᱤᱨᱮ ᱠᱚ ᱵᱟᱰᱟᱭ ᱠᱮᱫᱟ ᱡᱮ ᱡᱤᱥᱩ ᱟᱨ ᱩᱱᱤ ᱨᱮᱱ ᱪᱮᱞᱟ ᱫᱚ ᱦᱟᱱᱟ ᱱᱟᱠᱷᱟ ᱠᱚ ᱪᱟᱞᱟᱜ ᱠᱟᱱᱟ, ᱟᱫᱚ ᱱᱩᱠᱩ ᱫᱚ ᱚᱛ ᱚᱛ ᱛᱮᱠᱚ ᱛᱟᱲᱟᱢ ᱤᱫᱤ ᱠᱮᱫᱟ᱾ ᱟᱨ ᱚᱞ ᱠᱟᱱᱟ, ᱩᱱᱠᱩ ᱞᱟᱦᱟ ᱨᱮᱜᱮ ᱚᱸᱰᱮ ᱠᱚ ᱡᱟᱨᱣᱟᱭᱮᱱᱟ᱾ ᱡᱤᱥᱩ ᱟᱹᱣᱨᱤ ᱥᱮᱴᱮᱨᱚᱜᱼᱟ ᱚᱸᱰᱮ, ᱟᱨ ᱱᱩᱠᱩ ᱫᱚᱠᱚ ᱚᱸᱰᱮ ᱠᱚ ᱥᱮᱴᱮᱨᱮᱱᱟ᱾ ᱜᱟᱫᱮᱞ ᱦᱚᱲ ᱫᱚ ᱡᱤᱥᱩ ᱟᱨ ᱩᱱᱤ ᱨᱮᱱ ᱪᱮᱞᱟ ᱟᱹᱣᱨᱤ ᱠᱚ ᱥᱮᱴᱮᱨᱚᱜᱼᱟ ᱚᱱᱟ ᱡᱟᱭᱜᱟ ᱨᱮ, ᱚᱱᱟ ᱡᱟᱭᱜᱟ ᱨᱮ ᱱᱩᱠᱩ ᱫᱚᱠᱚ ᱥᱮᱴᱮᱨᱮᱱᱟ᱾ ᱚᱱᱟ ᱧᱮᱞᱛᱮ ᱡᱤᱥᱩ ᱫᱚ ᱢᱟᱭᱟ ᱦᱮᱡ ᱟᱫᱮᱭᱟ᱾ ᱚᱱᱟ ᱤᱭᱟᱹᱛᱮ ᱡᱤᱥᱩ ᱫᱚ ᱩᱱᱠᱩ ᱯᱨᱚᱛᱤ ᱨᱮ ᱫᱟᱹᱱᱫᱤᱭᱮᱱᱟᱭ᱾ ᱟᱫᱚ ᱫᱟᱹᱱᱫᱤ ᱨᱮᱭᱟᱜ ᱠᱟᱨᱚᱱ ᱪᱮᱫ ᱛᱟᱦᱮᱸ ᱠᱟᱱᱟ? ᱡᱩᱫᱤ ᱵᱚᱱ ᱱᱚᱰᱮ ᱵᱚᱱ ᱯᱟᱲᱦᱟᱣ ᱞᱮᱠᱷᱟᱡ, ᱛᱤᱨᱮ ᱡᱤᱥᱩ ᱩᱱᱠᱩ ᱜᱟᱫᱮᱞ ᱦᱚᱲ ᱧᱮᱞ ᱠᱮᱫ ᱠᱚᱣᱟᱭ, ᱪᱮᱫ ᱧᱮᱞ ᱧᱟᱢ ᱠᱮᱫᱟ? ᱱᱚᱰᱮ ᱚᱞ ᱠᱟᱱᱟ ᱡᱮ ᱱᱩᱠᱩ ᱫᱚ ᱪᱮᱫ ᱞᱮᱠᱟ ᱠᱚ ᱧᱮᱞ ᱜᱚᱫ ᱮᱱᱟ? ᱡᱤᱥᱩᱭ ᱢᱮᱱᱫᱟ, ᱜᱩᱯᱤ ᱵᱮᱜᱚᱨ ᱵᱷᱤᱰᱤ ᱞᱮᱠᱟ ᱠᱚ ᱛᱟᱦᱮᱸ ᱠᱟᱱᱟ᱾ ᱡᱤᱥᱩ ᱛᱤᱨᱮ ᱧᱮᱞ ᱠᱮᱫ ᱠᱚᱣᱟ, ᱧᱮᱞ ᱧᱟᱢ ᱠᱮᱫᱟ ᱡᱮ ᱱᱚᱝᱠᱟᱱ ᱵᱷᱤᱰᱤ ᱠᱟᱱᱟ ᱠᱚ, ᱱᱩᱠᱩ ᱫᱚᱠᱚ ᱵᱷᱤᱰᱤ ᱠᱟᱱᱟ, ᱱᱚᱝᱠᱟᱱ ᱵᱷᱤᱰᱤ ᱠᱟᱱᱟ ᱠᱚ, ᱚᱠᱚᱭ ᱨᱮᱱ ᱫᱚ ᱜᱩᱯᱤ ᱜᱮ ᱵᱟᱹᱱᱩᱭᱟ᱾ ᱟᱨ ᱴᱷᱤᱠ ᱚᱱᱠᱟ ᱜᱮ ᱢᱤᱫᱴᱮᱡ ᱵᱷᱤᱰᱤ ᱚᱠᱚᱭ ᱫᱚ ᱟᱫ ᱠᱟᱱᱟᱭ, ᱩᱱᱤ ᱫᱚ ᱵᱟᱭ ᱵᱟᱰᱟᱭᱟ᱾ ᱟᱫᱚ ᱪᱮᱫ ᱞᱮᱠᱟᱛᱮ ᱡᱤᱥᱩ ᱫᱚ ᱧᱮᱞ ᱧᱟᱢ ᱠᱮᱫ ᱠᱚᱣᱟᱭ ᱡᱮ ᱵᱮᱜᱚᱨ ᱜᱩᱯᱤ ᱵᱷᱤᱰᱤ ᱞᱮᱠᱟ ᱠᱚ ᱧᱮᱞᱚᱜ ᱠᱟᱱᱟ? ᱩᱱ ᱚᱠᱛᱮ ᱨᱮ ᱚᱸᱰᱮ ᱟᱭᱢᱟ ᱩᱛᱟᱹᱨ ᱫᱷᱚᱨᱚᱢ ᱩᱯᱚᱫᱮᱥ ᱥᱤᱠᱷᱱᱟᱹᱛ ᱮᱢᱚᱜ ᱜᱩᱨᱩ ᱠᱚᱠᱚ ᱛᱟᱦᱮᱸ ᱠᱟᱱᱟ, ᱢᱟᱦᱟᱥᱚᱭ ᱠᱚᱠᱚ ᱛᱟᱦᱮᱸ ᱠᱟᱱᱟ᱾ ᱱᱩᱠᱩ ᱜᱟᱫᱮᱞ ᱦᱚᱲ ᱴᱷᱮᱡ ᱟᱭᱢᱟ ᱩᱛᱟᱹᱨ ᱫᱷᱟᱨᱢᱤᱠ ᱟᱹᱜᱩᱣᱟ, ᱟᱭᱢᱟ ᱩᱛᱟᱹᱨ ᱫᱷᱚᱨᱚᱢ ᱪᱤᱪᱤᱫ ᱮᱢᱚᱜ ᱟᱹᱭᱩᱨ ᱠᱚᱠᱚ ᱛᱟᱦᱮᱸ ᱠᱟᱱᱟ᱾ ᱢᱮᱱᱠᱷᱟᱱ ᱩᱱᱠᱩ ᱴᱷᱮᱡ ᱦᱚᱲ ᱠᱚ ᱞᱟᱹᱜᱤᱫ ᱡᱟᱦᱟᱱᱟᱜ ᱫᱟᱹᱱᱫᱤ ᱫᱚ ᱵᱟᱝ ᱛᱟᱦᱮᱸ ᱠᱟᱱᱟ᱾ ᱩᱱ ᱚᱠᱛᱮ ᱨᱮ ᱵᱚᱱ ᱵᱟᱰᱟᱭ ᱧᱟᱢᱟ, ᱥᱟᱫᱩᱠᱤ, ᱯᱷᱟᱨᱤᱥᱤ, ᱟᱭᱢᱟ ᱭᱟᱡᱚᱠ ᱟᱨ ᱚᱱᱠᱟ ᱞᱮᱠᱟᱛᱮ ᱟᱭᱢᱟ ᱜᱩᱨᱩ ᱠᱚ ᱛᱟᱦᱮᱸ ᱠᱟᱱᱟ᱾ ᱟᱨ ᱩᱱᱠᱩᱣᱟᱜ ᱦᱩᱫᱤᱥ, ᱩᱱᱠᱩᱣᱟᱜ ᱨᱚᱲ ᱥᱮ ᱩᱱᱠᱩᱣᱟᱜ ᱦᱩᱫᱤᱥ ᱵᱩᱫᱤᱥ ᱠᱚᱫᱚ ᱪᱮᱫ ᱞᱮᱠᱟ ᱛᱟᱦᱮᱸ ᱠᱟᱱᱟ? ᱩᱱᱠᱩ ᱫᱚ ᱡᱟᱣᱜᱮ ᱮᱠᱮᱱ ᱟᱠᱚ ᱪᱮᱫ ᱞᱮᱠᱟ ᱢᱮᱱᱟᱜ ᱠᱚᱣᱟ, ᱮᱠᱮᱱ ᱚᱱᱠᱟᱱ ᱦᱚᱲ ᱠᱚ ᱴᱷᱮᱡ ᱜᱮ ᱩᱱᱠᱩᱣᱟᱜ ᱢᱚᱱᱮ ᱛᱟᱦᱮᱸ ᱠᱟᱱᱟ, ᱥᱮ ᱩᱱᱠᱩ ᱥᱟᱶ ᱛᱮᱜᱮ ᱛᱤᱸᱜᱩ ᱫᱩᱲᱩᱵ ᱫᱚ ᱦᱩᱭᱩᱜ ᱠᱟᱱ ᱛᱟᱦᱮᱱᱟ᱾ ᱟᱨ ᱱᱚᱣᱟ ᱢᱤᱫᱴᱮᱡ ᱟᱹᱰᱤ ᱪᱤᱱᱛᱟᱹ ᱨᱮᱭᱟᱜ ᱵᱤᱥᱚᱭ᱾ ᱢᱮᱛᱟᱜ ᱢᱮ, ᱱᱚᱣᱟ ᱫᱚ ᱢᱤᱫᱴᱮᱡ ᱟᱹᱰᱤ ᱢᱟᱨᱟᱝ ᱥᱚᱢᱚᱥᱥᱟ ᱛᱟᱦᱮᱸ ᱠᱟᱱᱟ᱾ ᱟᱹᱭᱩᱨ ᱠᱚᱢᱟ ᱢᱮᱱᱟᱜ ᱠᱚᱜᱮ, ᱫᱷᱚᱨᱚᱢ ᱪᱮᱪᱮᱫ ᱪᱮᱫ ᱦᱚᱪᱚ ᱠᱚ ᱞᱟᱹᱜᱤᱫ ᱟᱭᱢᱟ ᱜᱩᱨᱩ ᱠᱚ ᱫᱚᱠᱚ ᱛᱟᱦᱮᱸ ᱠᱟᱱ ᱜᱮᱭᱟ, ᱢᱮᱱᱠᱷᱟᱱ ᱩᱱᱠᱩᱣᱟᱜ ᱛᱤᱸᱜᱩ ᱫᱩᱲᱩᱵ, ᱩᱱᱠᱩᱣᱟᱜ ᱨᱟᱦᱟᱱ ᱥᱟᱦᱟᱱ ᱫᱚ, ᱩᱱᱠᱩ ᱫᱚ ᱟᱠᱚ ᱪᱮᱫ ᱞᱮᱠᱟ ᱢᱮᱱᱟᱜ ᱠᱚ, ᱟᱠᱚ ᱨᱮᱱ ᱠᱚ ᱞᱮᱠᱟ ᱜᱮ, ᱩᱱᱠᱩ ᱥᱟᱶ ᱛᱮᱜᱮ ᱵᱟᱹᱲᱛᱤ ᱫᱚ ᱩᱱᱠᱩ ᱞᱟᱹᱜᱤᱫ ᱛᱮᱜᱮ ᱪᱤᱱᱛᱟᱹ ᱫᱚ ᱛᱟᱦᱮᱸ ᱠᱟᱱ ᱛᱟᱠᱚᱣᱟ᱾ ᱟᱭᱢᱟ ᱩᱛᱟᱹᱨ ᱵᱟᱭᱵᱮᱞ ᱨᱮᱭᱟᱜ ᱵᱷᱟᱜᱽ ᱨᱮ ᱚᱱᱠᱟ ᱚᱞ ᱠᱟᱱᱟ ᱡᱮ ᱪᱮᱫ ᱞᱮᱠᱟᱛᱮ ᱩᱱ ᱚᱠᱛᱮ ᱨᱮᱱ ᱫᱷᱚᱨᱚᱢ ᱜᱩᱨᱩ ᱠᱚ ᱵᱮᱣᱦᱟᱨ ᱠᱮᱫᱟ, ᱩᱱᱠᱩᱣᱟᱜ ᱡᱤᱭᱚᱱ ᱪᱮᱫ ᱞᱮᱠᱟᱱᱟᱜ ᱛᱟᱦᱮᱸ ᱠᱟᱱᱟ, ᱚᱠᱟᱴᱟᱜ ᱫᱚ ᱥᱚᱢᱟᱡᱽ ᱨᱮ ᱵᱤᱞᱠᱩᱞ ᱵᱷᱤ ᱢᱤᱫᱴᱮᱡ ᱩᱫᱟᱦᱚᱨᱚᱱ, ᱢᱤᱫᱴᱮᱡ ᱱᱚᱢᱩᱱᱟ ᱢᱮᱱᱛᱮ ᱫᱚ ᱵᱟᱝ ᱛᱟᱦᱮᱸ ᱠᱟᱱ ᱛᱟᱠᱚᱣᱟ᱾ ᱟᱫᱚ ᱱᱤᱛᱚᱜ ᱵᱚᱱ ᱜᱟᱞᱢᱟᱨᱟᱣᱟ ᱡᱮ ᱵᱮᱜᱚᱨ ᱜᱩᱯᱤ ᱵᱷᱤᱰᱤ ᱫᱚ ᱪᱮᱫ ᱞᱮᱠᱟᱱᱤᱡ ᱠᱟᱱᱟᱭ? ᱪᱮᱫ ᱦᱩᱭ ᱫᱟᱲᱮᱭᱟᱜᱼᱟ? ᱡᱩᱫᱤ ᱵᱚᱱ ᱧᱮᱞ ᱞᱮᱠᱷᱟᱱ, ᱡᱟᱦᱟᱸᱭ ᱵᱷᱤᱰᱤ ᱚᱠᱚᱭ ᱫᱚ ᱵᱤᱱ ᱜᱩᱯᱤ ᱡᱤᱭᱚᱱᱮ ᱠᱷᱮᱢᱟᱣᱮᱫ ᱠᱟᱱ ᱠᱷᱟᱡ, ᱛᱚᱵᱮ ᱫᱚ ᱯᱟᱹᱦᱤᱞ ᱡᱤᱱᱤᱥ ᱚᱠᱟᱴᱟᱜ ᱫᱚᱵᱚᱱ ᱵᱩᱡᱷᱟᱹᱣ ᱧᱟᱢ ᱫᱟᱲᱮᱭᱟᱜᱼᱟ, ᱩᱱᱤ ᱵᱷᱤᱰᱤ ᱫᱚ ᱦᱚᱨ ᱵᱟᱭ ᱥᱮᱸᱫᱽᱨᱟ ᱫᱟᱲᱮᱭᱟᱜᱼᱟ᱾ ᱥᱩᱦᱤ ᱦᱚᱨ, ᱥᱟᱹᱨᱤᱭᱟᱜ ᱰᱟᱦᱟᱨ ᱵᱟᱭ ᱧᱟᱢ ᱫᱟᱲᱮᱭᱟᱜᱼᱟ᱾ ᱱᱚᱣᱟ ᱫᱚ ᱥᱟᱹᱨᱤ ᱠᱟᱱ ᱜᱮᱭᱟ᱾ ᱫᱷᱟᱹᱨᱛᱤ ᱨᱮ ᱟᱭᱢᱟ ᱦᱚᱲ ᱠᱚ ᱦᱮᱡ ᱮᱱᱟ, ᱚᱠᱚᱭ ᱫᱚᱠᱚ ᱢᱮᱱ ᱠᱮᱫᱟ, "ᱤᱧ ᱨᱮ ᱯᱟᱹᱛᱭᱟᱹᱜ ᱯᱮ, ᱤᱧᱟᱹᱜ ᱠᱟᱛᱷᱟ ᱟᱸᱡᱚᱢ ᱯᱮ, ᱟᱫᱚ ᱟᱯᱮ ᱫᱚ ᱡᱤᱭᱚᱱ ᱯᱮ ᱧᱟᱢᱟ, ᱟᱯᱮ ᱫᱚ ᱟᱸᱥ ᱯᱮ ᱧᱟᱢᱟ᱾" ᱢᱮᱱᱠᱷᱟᱱ ᱟᱵᱚ ᱵᱚᱱ ᱵᱟᱰᱟᱭᱟ, ᱥᱮᱨᱢᱟ ᱨᱮᱱ ᱜᱩᱯᱤ ᱵᱮᱜᱚᱨ ᱫᱚ ᱚᱠᱚᱭ ᱜᱮ ᱥᱟᱹᱨᱤ ᱰᱟᱦᱟᱨ ᱫᱚ ᱛᱤᱥ ᱨᱮᱜᱮ ᱵᱟᱭ ᱧᱟᱢ ᱫᱟᱲᱮᱭᱟᱜᱼᱟ᱾ ᱟᱯᱱᱟᱨᱟᱜ ᱰᱟᱦᱟᱨ, ᱟᱯᱱᱟᱨᱟᱜ ᱚᱠᱟ ᱴᱷᱮᱡ ᱡᱤᱭᱚᱱ ᱫᱚ ᱵᱟᱧᱪᱟᱣ ᱜᱮ ᱛᱟᱦᱮᱱᱟ, ᱡᱤᱭᱚᱱ ᱫᱚ ᱥᱟᱨᱮᱲᱚᱜ ᱛᱟᱦᱮᱱᱟ, ᱚᱱᱟ ᱫᱚ ᱥᱮᱨᱢᱟ ᱨᱮᱱ ᱜᱩᱯᱤ ᱵᱮᱜᱚᱨ ᱫᱚ ᱚᱦᱚᱜᱮ ᱵᱟᱰᱟᱭ ᱧᱟᱢ ᱞᱮᱱᱟ᱾ ᱤᱥᱚᱨᱟᱜ ᱥᱟᱨᱦᱟᱣ ᱦᱩᱭ ᱠᱚᱜ ᱛᱟᱭᱢᱟ᱾ ᱪᱮᱫᱟᱜ ᱡᱮ ᱤᱥᱚᱨᱟᱜ ᱠᱟᱛᱷᱟ ᱨᱮ ᱚᱞ ᱠᱟᱱᱟ, ᱛᱤᱨᱮ ᱱᱚᱣᱟ ᱫᱷᱟᱹᱨᱛᱤ ᱨᱮ ᱢᱤᱫᱴᱮᱡ ᱠᱟᱹᱭ ᱟᱱ ᱢᱟᱱᱣᱟ ᱟᱭᱟᱜ ᱢᱚᱱᱮ ᱟᱹᱪᱩᱨᱮᱫ ᱠᱟᱱ, ᱩᱱᱨᱮ ᱥᱮᱨᱢᱟ ᱨᱮ ᱨᱟᱹᱥᱠᱟᱹ ᱦᱩᱭᱩᱜ ᱠᱟᱱᱟ᱾ ᱟᱨ ᱮᱠᱮᱱ ᱤᱱᱟᱹ ᱢᱚᱛᱚ ᱫᱚ ᱵᱟᱝ, ᱡᱮ ᱵᱮᱜᱚᱨ ᱜᱩᱯᱤ ᱛᱮ ᱵᱷᱤᱰᱤ ᱫᱚ ᱰᱟᱦᱟᱨ ᱵᱟᱭ ᱧᱮᱞ ᱧᱟᱢ ᱫᱟᱲᱮᱭᱟᱜᱼᱟ᱾ ᱵᱚᱱ ᱧᱮᱞ ᱫᱟᱲᱮᱭᱟᱜᱼᱟ ᱡᱮ ᱛᱤᱨᱮ ᱵᱷᱤᱰᱤ ᱠᱚ ᱵᱟᱵᱚᱛ ᱨᱮᱵᱚᱱ ᱜᱟᱞᱢᱟᱨᱟᱣ ᱞᱮᱠᱷᱟᱡ, ᱡᱩᱫᱤ ᱡᱟᱦᱟᱸᱭ ᱵᱷᱤᱰᱤ ᱨᱮᱱ ᱜᱩᱯᱤ ᱵᱟᱹᱱᱩᱭ ᱠᱷᱟᱡ, ᱛᱚᱵᱮ ᱫᱚ ᱩᱱᱤ ᱵᱷᱤᱰᱤ ᱫᱚ ᱚᱠᱚᱭ ᱥᱟᱢᱟᱝ ᱨᱮᱦᱚᱸ ᱥᱟᱢᱱᱟᱭ ᱞᱟᱹᱜᱤᱫ, ᱛᱤᱸᱜᱩ ᱫᱟᱨᱟᱢ ᱞᱟᱹᱜᱤᱫ ᱩᱱᱤ ᱫᱚ ᱵᱟᱭ ᱥᱩᱨ ᱫᱟᱲᱮᱭᱟᱜᱼᱟ᱾ ᱱᱚᱣᱟ ᱫᱷᱟᱹᱨᱛᱤ ᱨᱮ ᱟᱵᱚ ᱡᱚᱛᱚ ᱦᱚᱲ ᱵᱚᱱ ᱵᱟᱰᱟᱭᱟ ᱡᱮ ᱡᱟᱦᱟᱸᱭ ᱠᱟᱹᱭ ᱜᱷᱟᱹᱴ ᱨᱮ, ᱵᱟᱹᱲᱤᱡ ᱪᱟᱞ ᱪᱚᱞᱚᱱ ᱨᱮ ᱡᱩᱫᱤ ᱡᱤᱭᱚᱱ ᱠᱚ ᱠᱷᱮᱢᱟᱣᱮᱫ ᱠᱟᱱ ᱠᱷᱟᱡ, ᱤᱥᱚᱨᱟᱜ ᱠᱟᱛᱷᱟ ᱢᱮᱱᱫᱟ, ᱩᱱᱠᱩ ᱫᱚ ᱱᱚᱨᱚᱠ ᱨᱮᱠᱚ ᱱᱚᱥᱴᱚᱜᱼᱟ᱾ ᱫᱚᱥᱟᱨ ᱛᱷᱮᱥᱞᱳᱱᱤᱠᱤ ᱠᱚ ᱨᱮᱭᱟᱜ ᱪᱤᱴᱷᱤ ᱨᱮ ᱯᱟᱹᱦᱤᱞ ᱦᱟᱹᱴᱤᱧ ᱨᱮᱱᱟᱜ 8 ᱟᱨ 9 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱚᱞ ᱠᱟᱱᱟ, ᱡᱟᱦᱟᱸᱭ ᱯᱨᱚᱵᱷᱩ ᱵᱟᱠᱚ ᱵᱟᱰᱟᱭ ᱠᱟᱫᱮ ᱠᱷᱟᱱ, ᱩᱱᱠᱩ ᱫᱚ ᱠᱩᱲᱟᱹᱭ ᱠᱚ ᱧᱟᱢᱟ, ᱩᱱᱠᱩ ᱫᱚ ᱫᱟᱱᱰ ᱠᱚ ᱧᱟᱢᱟ᱾ ᱟᱨ ᱱᱚᱣᱟ ᱫᱷᱟᱹᱨᱛᱤ ᱨᱮ ᱟᱵᱚ ᱵᱚᱱ ᱧᱮᱞᱮᱫ ᱠᱟᱱ ᱜᱮᱭᱟ, ᱫᱷᱟᱹᱨᱛᱤ ᱨᱮ ᱟᱭᱢᱟ ᱦᱚᱲ ᱫᱷᱚᱨᱚᱢ ᱨᱮᱭᱟᱜ ᱟᱭᱢᱟ ᱞᱮᱠᱟᱱᱟᱜ ᱠᱟᱹᱢᱤ ᱠᱚᱠᱚ ᱠᱟᱹᱢᱤ ᱠᱟᱱᱟ, ᱢᱮᱱᱠᱷᱟᱱ ᱚᱱᱟ ᱫᱷᱚᱨᱚᱢ ᱨᱮᱭᱟᱜ ᱠᱟᱹᱢᱤ ᱫᱚ ᱩᱱᱠᱩ ᱫᱚ ᱵᱟᱭ ᱵᱟᱧᱪᱟᱣ ᱫᱟᱲᱮᱭᱟᱠᱚᱣᱟ᱾ ᱟᱵᱚᱣᱟᱜ ᱵᱷᱟᱹᱞᱟᱹᱭ ᱨᱮᱭᱟᱜ ᱠᱟᱹᱢᱤ, ᱟᱵᱚᱣᱟᱜ ᱚᱠᱟᱴᱟᱜ ᱥᱚᱢᱟᱡᱽ ᱨᱮ ᱱᱟᱭ ᱱᱟᱯᱟᱭ ᱛᱤᱧ ᱛᱟᱦᱮᱱᱚᱜ ᱠᱟᱱᱟ, ᱡᱟᱦᱟᱸᱭ ᱦᱚᱲ ᱵᱟᱹᱧ ᱮᱜᱮᱨᱮᱫ ᱠᱚᱣᱟ, ᱟᱨ ᱤᱧ ᱫᱚ ᱚᱠᱚᱭ ᱦᱚᱸ ᱤᱧ ᱩᱯᱚᱨᱮ ᱛᱤ ᱵᱟᱠᱚ ᱩᱫᱩᱜ ᱫᱟᱲᱮᱭᱟᱹᱧᱟ, ᱡᱟᱦᱟᱸᱭᱟᱜ ᱵᱟᱹᱧ ᱟᱹᱛᱠᱤᱨ ᱠᱟᱫᱟ, ᱡᱟᱦᱟᱱᱟᱜ ᱠᱩᱢᱵᱽᱲᱩ ᱵᱟᱹᱧ ᱠᱩᱢᱵᱽᱲᱩ ᱠᱟᱫᱟ᱾ ᱢᱤᱫᱴᱮᱡ ᱚᱱᱮ ᱠᱚ ᱢᱮᱱ ᱞᱮᱠᱟ ᱱᱮᱭᱛᱤᱠ ᱤᱱᱥᱟᱱ, ᱢᱮᱛᱟᱜ ᱢᱮ ᱢᱳᱨᱟᱞ ᱵᱷᱮᱞᱤᱭᱩ ᱞᱤᱵᱷᱤᱝ ᱯᱟᱨᱥᱚᱱ, ᱢᱮᱛᱟᱜ ᱢᱮ ᱡᱟᱦᱟᱸᱭ ᱫᱚ ᱥᱚᱢᱟᱡᱽ ᱥᱮᱫ ᱞᱮᱠᱟ ᱛᱮᱫᱚ ᱟᱹᱰᱤ ᱱᱟᱭ ᱱᱟᱯᱟᱭ ᱛᱮ ᱛᱟᱦᱮᱱ ᱠᱟᱱᱟ᱾ ᱮᱠᱮᱱ ᱱᱟᱭ ᱱᱟᱯᱟᱭ ᱛᱮ ᱛᱟᱦᱮᱱ ᱛᱮ ᱟᱵᱚᱣᱟᱜ ᱡᱤᱭᱚᱱ ᱱᱚᱥᱴᱚ ᱠᱷᱚᱡ ᱫᱚ ᱛᱤᱥ ᱨᱮᱜᱮ ᱵᱟᱝ ᱵᱟᱧᱪᱟᱜᱼᱟ᱾ ᱱᱚᱨᱚᱠ ᱠᱷᱚᱡ ᱵᱟᱦᱨᱮ ᱫᱚ ᱵᱟᱭ ᱫᱚᱦᱚ ᱫᱟᱲᱮᱣᱟᱹᱧᱟ, ᱡᱩᱫᱤ ᱮᱠᱮᱱ ᱢᱤᱫᱴᱮᱡ ᱱᱚᱝᱠᱟᱱᱟᱜ ᱡᱤᱭᱚᱱ ᱚᱠᱟ ᱴᱷᱮᱡ ᱫᱚ ᱤᱧ ᱦᱩᱫᱤᱥ ᱫᱟ, ᱤᱧ ᱢᱟ ᱵᱟᱹᱧ ᱞᱟᱹᱲᱦᱟᱹᱭᱮᱫ ᱠᱟᱱ, ᱤᱧ ᱢᱟ ᱵᱟᱪᱚᱧ ᱠᱩᱢᱵᱽᱲᱩ ᱟᱠᱟᱫ, ᱤᱧ ᱢᱟ ᱡᱚᱛᱚ ᱦᱚᱲ ᱠᱚ ᱥᱚᱸᱜᱮ ᱤᱧ ᱧᱟᱯᱟᱢᱚᱜ ᱠᱟᱱᱟ᱾ ᱡᱩᱫᱤ ᱚᱱᱠᱟ ᱵᱚᱱ ᱦᱩᱫᱤᱥᱮᱫ ᱠᱟᱱ ᱠᱷᱟᱡ, ᱛᱚᱵᱮ ᱫᱚ ᱚᱱᱠᱟᱱᱟᱜ ᱡᱤᱭᱚᱱ ᱫᱚ ᱛᱤᱥ ᱨᱮᱜᱮ ᱟᱵᱚ ᱫᱚ ᱱᱚᱨᱚᱠ ᱠᱷᱚᱡ ᱫᱚ ᱵᱟᱭ ᱵᱟᱧᱪᱟᱣ ᱫᱟᱲᱮᱭᱟᱵᱚᱱᱟ᱾ ᱠᱟᱹᱭ ᱢᱤᱫᱴᱮᱱ ᱱᱚᱝᱠᱟᱱᱟᱜ ᱡᱤᱱᱤᱥ ᱠᱟᱱᱟ, ᱚᱠᱟᱴᱟᱜ ᱫᱚ ᱢᱤᱫᱴᱮᱡ ᱵᱤᱥ ᱞᱮᱠᱟ ᱠᱟᱱᱟ, ᱡᱟᱦᱟᱨ ᱞᱮᱠᱟ ᱠᱟᱱᱟ᱾ ᱟᱨ ᱚᱱᱟ ᱠᱟᱹᱭ ᱨᱮᱭᱟᱜ ᱵᱤᱥ ᱫᱚ, ᱚᱱᱟ ᱨᱮᱭᱟᱜ ᱮᱠᱮᱱ ᱢᱤᱫᱴᱮᱡ ᱜᱮ ᱨᱟᱱ ᱦᱮᱱᱟᱜᱼᱟ, ᱟᱨ ᱚᱱᱟ ᱫᱚ ᱠᱟᱱᱟ ᱯᱨᱚᱵᱷᱩ ᱡᱤᱥᱩ ᱢᱟᱹᱥᱤᱭᱟᱜ ᱢᱟᱭᱟᱢ᱾ ᱚᱱᱮ ᱠᱚ ᱢᱮᱱ ᱞᱮᱠᱟ, ᱟᱫᱚᱢᱟᱜ ᱨᱟᱱ ᱦᱮᱱᱟᱜᱼᱟ, ᱚᱠᱟᱴᱟᱜ ᱫᱚ ᱵᱤᱥ ᱮ ᱠᱟᱴᱟᱣ ᱫᱟᱲᱮᱭᱟᱜᱼᱟ, ᱢᱟᱨᱟᱣ ᱫᱟᱲᱮᱭᱟᱜᱼᱟ, ᱟᱨ ᱦᱚᱲᱮ ᱵᱟᱧᱪᱟᱣ ᱫᱟᱲᱮᱣᱟᱭᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱠᱟᱹᱭ ᱨᱮᱭᱟᱜ ᱨᱟᱱ, ᱠᱟᱹᱭ ᱠᱷᱚᱡ ᱵᱟᱧᱪᱟᱜ ᱨᱮᱭᱟᱜ ᱮᱠᱮᱱ ᱢᱤᱫᱴᱮᱡ ᱜᱮ ᱚᱱᱟ ᱠᱟᱴᱟᱣ ᱞᱟᱹᱜᱤᱫ ᱛᱮ ᱨᱟᱱ ᱢᱮᱱᱟᱜᱼᱟ, ᱟᱨ ᱚᱱᱟ ᱫᱚ ᱯᱨᱚᱵᱷᱩ ᱡᱤᱥᱩ ᱢᱟᱹᱥᱤᱭᱟᱜ ᱢᱟᱭᱟᱢ ᱠᱟᱱᱟ᱾ ᱤᱥᱚᱨᱟᱜ ᱠᱟᱛᱷᱟ ᱨᱮ ᱱᱚᱝᱠᱟ ᱚᱞ ᱠᱟᱱᱟ ᱡᱮ ᱟᱵᱚᱣᱟᱜ ᱵᱟᱧᱪᱟᱣ ᱥᱮ ᱟᱵᱚᱣᱟᱜ ᱥᱟᱹᱫᱷᱤᱱᱚᱜ ᱨᱮᱭᱟᱜ ᱫᱟᱲᱮ ᱫᱚ ᱮᱠᱮᱱ ᱯᱨᱚᱵᱷᱩ ᱡᱤᱥᱩ ᱢᱟᱹᱥᱤᱭᱟᱜ ᱫᱟᱢᱟᱱᱟᱜ ᱢᱟᱭᱟᱢ ᱛᱮᱜᱮ ᱦᱩᱭᱩᱜᱚᱜ ᱠᱟᱱᱟ᱾ ᱟᱫᱚ ᱵᱮᱜᱚᱨ ᱜᱩᱯᱤ ᱵᱷᱤᱰᱤ ᱫᱚ ᱡᱟᱦᱟᱱ ᱞᱟᱹᱜᱤᱫ ᱛᱮᱜᱮ ᱵᱟᱭ ᱥᱟᱢᱱᱟ ᱫᱟᱲᱮᱭᱟᱜᱼᱟ᱾ ᱢᱮᱛᱟᱜ ᱢᱮ, ᱟᱭᱟᱜ ᱡᱤᱭᱚᱱ ᱞᱟᱹᱜᱤᱫ ᱛᱮ ᱡᱩᱫᱤ ᱡᱟᱦᱟᱱᱟᱜ ᱞᱟᱹᱜᱤᱫ ᱛᱮ ᱡᱩᱫᱤ ᱵᱟᱧᱪᱟᱣ ᱞᱟᱹᱜᱤᱫ ᱛᱮ ᱠᱩᱨᱩᱢᱩᱴᱩᱭ ᱢᱮᱱᱮᱫ ᱠᱟᱱ ᱠᱷᱟᱡ, ᱥᱟᱹᱨᱤ ᱰᱟᱦᱟᱨ ᱧᱟᱢᱮ ᱢᱮᱱᱮᱫ ᱠᱟᱱ ᱠᱷᱟᱡ, ᱛᱚᱵᱮ ᱫᱚ ᱮᱠᱮᱱ ᱡᱤᱥᱩ ᱦᱚᱛᱮ ᱛᱮᱜᱮ᱾ ᱡᱤᱥᱩ ᱠᱟᱱ ᱜᱮᱭᱟᱭ ᱩᱱᱤ ᱵᱷᱟᱜᱮ ᱜᱩᱯᱤ, ᱚᱠᱚᱭ ᱦᱚᱛᱮ ᱛᱮ ᱩᱱᱤ ᱫᱚ ᱢᱩᱥᱠᱤᱞ ᱠᱷᱚᱱ ᱢᱩᱥᱠᱤᱞ ᱯᱚᱨᱤᱥᱛᱷᱤᱛᱤ ᱨᱮᱦᱚᱸ ᱚᱱᱟᱭ ᱥᱟᱢᱱᱟ ᱫᱟᱲᱮᱭᱟᱜᱼᱟ᱾ ᱤᱱᱟᱹ ᱠᱟᱛᱮ ᱵᱷᱤᱰᱤ ᱠᱚᱣᱟᱜ ᱢᱤᱫᱴᱮᱡ ᱥᱣᱟᱵᱷᱟᱣ ᱦᱮᱱᱟᱜᱼᱟ᱾ ᱩᱱᱠᱩ ᱫᱚ ᱜᱩᱯᱤ ᱦᱚᱛᱮ ᱛᱮᱜᱮ ᱡᱟᱦᱟᱱᱟᱜ ᱟᱠᱚᱣᱟᱜ ᱡᱤᱱᱤᱥ ᱠᱚ ᱥᱚᱫᱚᱨ ᱫᱟᱲᱮᱭᱟᱜᱼᱟ᱾ ᱟᱫᱚ ᱱᱚᱰᱮ ᱵᱚᱱ ᱢᱤᱫᱴᱮᱡ ᱡᱤᱱᱤᱥ ᱦᱚᱸᱵᱚᱱ ᱦᱩᱫᱤᱥ ᱫᱟᱲᱮᱭᱟᱜᱼᱟ ᱯᱟᱥᱮᱡ, ᱟᱨ ᱚᱱᱟ ᱫᱚ ᱱᱚᱣᱟ ᱠᱟᱱᱟ ᱡᱮ ᱜᱩᱯᱤ ᱵᱮᱜᱚᱨ ᱛᱮ ᱡᱟᱦᱟᱸᱭ ᱵᱷᱤᱰᱤ ᱢᱮᱱᱟᱭ ᱠᱷᱟᱡ, ᱩᱱᱤ ᱫᱚ ᱢᱮᱛᱟᱜ ᱢᱮ ᱜᱩᱝᱜᱟᱹ ᱜᱮᱭᱟᱭ᱾ ᱩᱱᱤ ᱫᱚ ᱵᱟᱭ ᱨᱚᱲ ᱫᱟᱲᱮᱭᱟᱜᱼᱟ᱾ ᱩᱱᱤᱭᱟᱜ ᱟᱲᱟᱝ ᱫᱚ ᱵᱟᱝ ᱩᱰᱩᱠᱚᱜ ᱛᱟᱭᱟ᱾ ᱩᱱᱤᱭᱟᱜ ᱟᱲᱟᱝ ᱫᱚ ᱥᱚᱢᱟᱡᱽ ᱨᱮ ᱵᱟᱝ ᱜᱮ ᱥᱮᱴᱮᱨᱚᱜᱼᱟ᱾ ᱢᱤᱫᱴᱮᱡ ᱦᱚᱲ ᱚᱠᱚᱭ ᱫᱚ ᱟᱫ ᱠᱟᱱᱟᱭ, ᱢᱮᱛᱟᱜ ᱢᱮ ᱥᱟᱹᱨᱤᱭᱟᱜ ᱠᱷᱚᱡ ᱥᱟᱺᱜᱤᱧ ᱜᱮᱭᱟᱭ, ᱵᱷᱟᱜᱮᱭᱟᱜ ᱠᱷᱚᱡ ᱥᱟᱺᱜᱤᱧ ᱜᱮᱭᱟᱭ, ᱵᱟᱧᱪᱟᱣ ᱵᱟᱭ ᱧᱟᱢ ᱟᱠᱟᱫᱟ, ᱡᱟᱭᱡᱩᱜᱽ ᱡᱤᱭᱚᱱ ᱨᱮ ᱡᱟᱦᱟᱱ ᱟᱴᱠᱟᱨ ᱵᱟᱹᱱᱩᱜ ᱛᱟᱭᱟ᱾ ᱢᱤᱫᱴᱮᱡ ᱚᱠᱚᱭ ᱟᱫ ᱟᱠᱟᱱ ᱦᱚᱲ ᱠᱟᱱᱟᱭ, ᱩᱱᱤ ᱫᱚ ᱥᱟᱹᱨᱤ ᱥᱟᱹᱨᱤ ᱟᱡ ᱛᱮᱫ ᱜᱮ ᱱᱚᱣᱟ ᱫᱚ ᱵᱟᱭ ᱵᱟᱰᱟᱭᱟ ᱡᱮ ᱩᱱᱤ ᱫᱚ ᱥᱟᱹᱨᱤ ᱜᱮ ᱟᱫ ᱠᱟᱱᱟᱭ, ᱩᱱᱤ ᱫᱚ ᱥᱟᱹᱨᱤ ᱜᱮ ᱱᱚᱨᱚᱠ ᱥᱮᱫ ᱮ ᱢᱚᱦᱰᱟᱣ ᱠᱟᱱᱟᱭ᱾ ᱢᱤᱫᱴᱮᱡ ᱠᱩᱢᱵᱽᱲᱩ ᱠᱟᱱᱮ, ᱚᱠᱚᱭ ᱠᱩᱢᱵᱽᱲᱩ ᱠᱟᱱᱮ ᱦᱚᱲ, ᱚᱠᱚᱭ ᱠᱷᱩᱱᱤᱭᱟᱹᱦᱤ ᱨᱮᱭᱟᱜ ᱠᱟᱹᱢᱤ ᱟᱠᱟᱫ, ᱚᱠᱚᱭ ᱫᱚ ᱠᱟᱹᱭ ᱜᱷᱟᱹᱴ ᱨᱮ ᱱᱤᱛ ᱦᱚᱸ ᱢᱮᱱᱟᱭ, ᱩᱱᱤ ᱦᱚᱲ ᱫᱚ ᱛᱤᱥ ᱨᱮᱜᱮ ᱱᱚᱣᱟ ᱫᱚ ᱵᱟᱭ ᱟᱸᱜᱚᱪᱟ ᱡᱮ ᱩᱱᱤ ᱫᱚ ᱠᱟᱹᱭ ᱠᱟᱫᱟ᱾ ᱩᱱᱤ ᱫᱚ ᱤᱥᱥᱚᱨ ᱥᱟᱢᱟᱝ ᱨᱮ ᱱᱚᱝᱠᱟᱱᱟᱜ ᱠᱟᱹᱢᱤ ᱠᱟᱫᱟ, ᱚᱠᱟᱴᱟᱜ ᱛᱮᱫᱚ ᱩᱱᱤ ᱫᱚ ᱱᱚᱥᱴᱚ ᱥᱮᱫ ᱮ ᱪᱟᱞᱟᱜ ᱠᱟᱱᱟᱭ᱾ ᱮᱠᱮᱱ ᱥᱚᱱᱚᱛ ᱡᱤᱣ ᱛᱤᱨᱮ ᱟᱵᱚᱣᱟᱜ ᱡᱤᱭᱚᱱ ᱨᱮ ᱦᱤᱡᱩᱜ ᱠᱟᱱᱟ, ᱩᱱ ᱨᱮᱜᱮ ᱟᱵᱚ ᱫᱚ ᱵᱟᱰᱟᱭ ᱧᱟᱢᱮᱫ ᱠᱟᱱᱟ ᱵᱚᱱ ᱡᱮ ᱤᱧ ᱫᱚᱧ ᱵᱮᱞᱮᱠ ᱦᱚᱲ ᱠᱟᱹᱱᱟᱹᱧ, ᱤᱥᱥᱚᱨ ᱥᱟᱢᱟᱝ ᱨᱮ ᱥᱮᱴᱮᱨᱚᱜ ᱞᱮᱠ ᱦᱚᱲ ᱫᱚ ᱵᱟᱝ ᱠᱟᱹᱱᱟᱹᱧ᱾ ᱤᱥᱥᱚᱨᱟᱜ ᱠᱟᱛᱷᱟ ᱟᱵᱚᱭ ᱞᱟᱹᱭ ᱟᱵᱚᱱ ᱠᱟᱱᱟ ᱡᱮ ᱮᱠᱮᱱ ᱯᱨᱚᱵᱷᱩ ᱡᱤᱥᱩ ᱢᱟᱹᱥᱤ ᱦᱚᱛᱮ ᱛᱮ, ᱚᱠᱚᱭ ᱫᱚ ᱵᱷᱟᱜᱮ ᱜᱩᱯᱤ ᱠᱟᱱᱟᱭ, ᱟᱨ ᱩᱱᱤ ᱦᱚᱛᱮ ᱛᱮᱜᱮ ᱟᱵᱚ ᱞᱟᱹᱜᱤᱫ ᱛᱮ ᱵᱟᱧᱪᱟᱣ ᱨᱮᱭᱟᱜ ᱚᱠᱟᱴᱟᱜ ᱟᱲᱟᱝ ᱦᱩᱭᱩᱜ ᱡᱟᱹᱨᱩᱲ ᱠᱟᱱᱟ, ᱩᱱᱤ ᱟᱵᱚ ᱞᱟᱹᱜᱤᱫ ᱛᱮ ᱚᱱᱟ ᱟᱲᱟᱝ ᱮ ᱩᱰᱩᱠ ᱫᱟᱭ᱾ ᱟᱨᱮ ᱢᱮᱱ ᱠᱮᱫᱟᱭ, "ᱯᱩᱨᱟᱹᱭᱱᱟ, ᱱᱩᱠᱩ ᱞᱟᱹᱜᱤᱫ ᱵᱟᱧᱪᱟᱣ ᱨᱮᱭᱟᱜ ᱚᱠᱟᱴᱟᱜ ᱡᱟᱹᱨᱩᱲ ᱛᱟᱦᱮᱸ ᱠᱟᱱᱟ, ᱚᱱᱟ ᱫᱚᱧ ᱯᱩᱨᱟᱹᱣ ᱠᱮᱫᱟ᱾" ᱟᱵᱚ ᱫᱚ ᱟᱵᱚᱣᱟᱜ ᱠᱟᱹᱭ ᱜᱷᱟᱹᱴ ᱨᱮ ᱜᱚᱡ ᱜᱮᱵᱚᱱ ᱛᱟᱦᱮᱸ ᱠᱟᱱᱟ᱾ ᱮᱯᱷᱮᱥᱤ ᱠᱚ ᱨᱮᱭᱟᱜ ᱪᱤᱴᱷᱤ, ᱚᱱᱟ ᱨᱮᱭᱟᱜ ᱫᱚᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱨᱮ ᱚᱞ ᱠᱟᱱᱟ, ᱠᱟᱹᱭ ᱜᱷᱟᱹᱴ ᱠᱚ ᱠᱟᱨᱚᱱ ᱛᱮ ᱟᱵᱚ ᱫᱚ ᱜᱚᱡ ᱜᱮᱵᱚᱱ ᱛᱟᱦᱮᱸ ᱠᱟᱱᱟ, ᱢᱮᱱᱠᱷᱟᱱ ᱯᱨᱚᱵᱷᱩ ᱡᱤᱥᱩ ᱢᱟᱹᱥᱤ ᱦᱚᱛᱮ ᱛᱮ ᱟᱵᱚ ᱫᱚ ᱜᱚᱡ ᱨᱮᱭᱟᱜ ᱫᱟᱥᱟ ᱠᱷᱚᱱ ᱵᱚᱱ ᱡᱤᱭᱚᱱ ᱵᱚᱱ ᱧᱟᱢ ᱠᱟᱫᱟ᱾ ᱱᱤᱛ ᱦᱟᱹᱵᱤᱡ ᱵᱚᱱ ᱧᱮᱞ ᱠᱮᱫᱟ ᱡᱮ ᱫᱟᱹᱱᱫᱤ ᱨᱮᱭᱟᱜ ᱠᱟᱨᱚᱱ ᱪᱮᱫ ᱛᱟᱦᱮᱸ ᱠᱟᱱᱟ᱾ ᱡᱩᱫᱤ ᱱᱚᱰᱮ ᱵᱚᱱ ᱧᱮᱞ ᱞᱮᱠᱷᱟᱱ 34 ᱠᱟᱹᱞᱤ ᱨᱮ, ᱛᱚᱵᱮ ᱵᱟᱰᱟᱭ ᱧᱟᱢᱚᱜ ᱠᱟᱱᱟ ᱩᱱᱤ ᱚᱠᱟᱴᱟᱜ ᱟᱡ ᱮ ᱫᱟᱹᱱᱫᱤᱜ ᱠᱟᱱ, ᱫᱟᱹᱱᱫᱤ ᱨᱮᱭᱟᱜ, ᱢᱮᱛᱟᱜ ᱢᱮ, ᱩᱱᱤᱭᱟᱜ ᱫᱟᱹᱱᱫᱤ ᱫᱚ ᱚᱠᱟ ᱦᱟᱹᱵᱤᱡ ᱥᱮᱴᱮᱨᱚᱜ ᱠᱟᱱᱟ, ᱚᱱᱟ ᱦᱚᱸ ᱱᱚᱰᱮ ᱵᱟᱰᱟᱭ ᱧᱟᱢᱚᱜ ᱠᱟᱱᱟ᱾ ᱱᱚᱰᱮ ᱚᱞ ᱠᱟᱱᱟ, ᱡᱤᱥᱩ ᱞᱟᱹᱣᱠᱟᱹ ᱠᱷᱚᱱᱮ ᱯᱷᱮᱰ ᱮᱱ ᱠᱷᱟᱱ ᱜᱟᱫᱮᱞ ᱦᱚᱲᱮ ᱧᱮᱞ ᱠᱮᱫ ᱠᱚᱣᱟ᱾ ᱟᱨ ᱦᱚᱲ ᱠᱚᱨᱮ ᱢᱟᱭᱟ ᱦᱮᱡ ᱟᱫᱮᱭᱟ᱾ ᱱᱚᱣᱟ ᱠᱟᱛᱷᱟ ᱛᱮ ᱪᱮᱫ ᱵᱚᱱ ᱵᱟᱰᱟᱭ ᱧᱟᱢ ᱮᱫᱟ? ᱩᱱᱤᱭᱟᱜ ᱫᱟᱹᱱᱫᱤ ᱨᱮᱭᱟᱜ ᱯᱚᱦᱩᱸᱪ ᱚᱠᱟ ᱦᱟᱹᱵᱤᱡ ᱩᱱᱤ ᱫᱚ ᱨᱤᱪ ᱫᱟᱲᱮᱭᱟᱜᱼᱟ, ᱚᱠᱟ ᱦᱟᱹᱵᱤᱡ ᱩᱱᱤ ᱫᱚ ᱥᱮᱴᱮᱨ ᱫᱟᱲᱮᱭᱟᱜᱼᱟ᱾ ᱱᱚᱣᱟ ᱠᱟᱛᱷᱟ ᱛᱮ ᱵᱟᱰᱟᱭ ᱧᱟᱢᱚᱜ ᱠᱟᱱᱟ ᱡᱮ ᱟᱡ ᱪᱮᱫ ᱮ ᱦᱩᱫᱤᱥᱮᱫ ᱠᱟᱱ, ᱚᱠᱟ ᱦᱟᱹᱵᱤᱡ ᱦᱩᱫᱤᱥᱮ ᱢᱮᱱᱮᱫ ᱠᱟᱱ, ᱚᱸᱰᱮ ᱦᱟᱹᱵᱤᱡ ᱩᱱᱤ ᱫᱚ ᱥᱮᱴᱮᱨᱚᱜᱼᱟ᱾ ᱮᱠᱮᱱ ᱜᱟᱫᱮᱞ ᱦᱚᱲᱮ ᱧᱮᱞ ᱠᱮᱫ ᱠᱚᱣᱟ, ᱵᱷᱤᱲ ᱠᱮ ᱵᱷᱤᱲ, ᱜᱟᱫᱮᱞ ᱦᱚᱲ ᱛᱤᱨᱮ ᱚᱸᱰᱮ ᱠᱚ ᱪᱟᱞᱟᱣ ᱮᱱ ᱠᱷᱟᱡ, ᱯᱨᱚᱵᱷᱩ ᱡᱤᱥᱩ ᱢᱟᱹᱥᱤ ᱫᱚ ᱱᱤᱡᱮ ᱨᱩᱯ ᱨᱮᱦᱚᱸ ᱢᱤᱢᱤᱫ ᱦᱚᱲᱮ ᱧᱮᱞᱮᱫ ᱠᱚᱣᱟ᱾ ᱢᱤᱫᱴᱮᱡ ᱥᱟᱢᱩᱦ ᱨᱮ, ᱢᱤᱫᱴᱮᱡ ᱡᱷᱩᱱᱰ, ᱢᱤᱫᱴᱮᱡ ᱜᱟᱫᱮᱞ ᱦᱚᱲᱮ ᱧᱮᱞᱮᱫ ᱠᱚᱣᱟ, ᱡᱚᱛᱚ ᱦᱚᱲᱮ ᱧᱮᱞᱮᱫ ᱠᱚᱣᱟ᱾ ᱮᱠᱮᱱ ᱤᱱᱟᱹ ᱠᱟᱛᱷᱟ ᱫᱚ ᱵᱟᱝ ᱠᱟᱱᱟ, ᱢᱮᱱᱠᱷᱟᱱ ᱚᱱᱟ ᱜᱟᱫᱮᱞ ᱦᱚᱲ ᱨᱮ ᱛᱤᱱᱟᱹᱜ ᱦᱚᱲ, ᱢᱤᱢᱤᱫ ᱦᱚᱲ ᱱᱤᱡᱮ ᱨᱩᱯ ᱛᱮ, ᱵᱮᱠᱛᱤᱜᱚᱛ ᱞᱮᱠᱟᱛᱮ ᱩᱱᱤ ᱫᱚ ᱧᱮᱞ ᱧᱟᱢ ᱫᱟᱲᱮᱭᱟᱜ ᱠᱟᱱᱟ᱾ ᱢᱮᱛᱟᱜ ᱢᱮ, ᱡᱚᱛᱚ ᱦᱚᱲᱟᱜ ᱚᱠᱟᱴᱟᱜ ᱵᱮᱠᱛᱤᱜᱚᱛ ᱱᱤᱡᱮ ᱨᱩᱯ ᱨᱮ ᱩᱱᱠᱩᱣᱟᱜ ᱦᱩᱫᱤᱥ ᱵᱩᱫᱤᱥ ᱢᱮᱱᱟᱜᱼᱟ, ᱩᱱᱠᱩᱣᱟᱜ ᱚᱠᱟᱴᱟᱜ ᱢᱤᱫᱴᱮᱡ ᱵᱷᱟᱣᱱᱟ ᱢᱮᱱᱟᱜ ᱛᱟᱠᱚᱣᱟ, ᱚᱱᱟ ᱩᱱᱤ ᱫᱚ ᱧᱮᱞ ᱧᱟᱢ ᱠᱮᱫᱟᱭ᱾ ᱢᱮᱛᱟᱜ ᱢᱮ, ᱢᱤᱢᱤᱫ ᱦᱚᱲ ᱚᱱᱟ ᱵᱷᱤᱲ ᱨᱮᱠᱚ ᱛᱟᱦᱮᱸ ᱠᱟᱱ, ᱩᱱᱠᱩᱣᱟᱜ ᱚᱠᱟᱴᱟᱜ ᱠᱚᱪᱞᱚᱱ ᱠᱚ ᱥᱟᱦᱟᱣ ᱟᱠᱟᱫ, ᱚᱠᱟᱴᱟᱜ ᱟᱸᱥ ᱨᱮ ᱢᱮᱱᱟᱜ ᱠᱚ, ᱢᱤᱫᱴᱮᱡ ᱚᱱᱟ ᱢᱚᱱᱮ ᱨᱟᱹᱯᱩᱫ ᱜᱮᱛᱟ ᱠᱚᱣᱟ᱾ ᱟᱨ ᱚᱱᱟ ᱤᱭᱟᱹᱛᱮ ᱠᱚ ᱥᱮᱸᱫᱽᱨᱟᱭᱮᱫ ᱠᱟᱱᱟ, ᱚᱱᱟ ᱤᱭᱟᱹᱛᱮ ᱟᱸᱡᱚᱢ ᱥᱟᱱᱟᱭᱮᱫ ᱠᱚᱣᱟ᱾ ᱢᱤᱢᱤᱫ ᱦᱚᱲᱟᱜ ᱨᱟᱹᱯᱩᱫ ᱢᱚᱱᱮ ᱩᱱᱤ ᱫᱚ ᱧᱮᱞ ᱧᱟᱢ ᱠᱮᱫᱟᱭ᱾ ᱩᱱᱠᱩᱣᱟᱜ ᱚᱠᱟᱴᱟᱜ ᱟᱛᱢᱤᱠ ᱥᱚᱢᱚᱥᱭᱟ, ᱡᱤᱣᱤ ᱛᱮᱭᱟᱜ ᱚᱠᱟᱴᱟᱜ ᱥᱚᱢᱚᱥᱭᱟ ᱦᱮᱱᱟᱜᱼᱟ, ᱚᱱᱟᱭ ᱧᱮᱞ ᱧᱟᱢ ᱠᱮᱫᱟ᱾ ᱯᱨᱚᱵᱷᱩ ᱡᱤᱥᱩ ᱢᱟᱹᱥᱤ ᱵᱟᱵᱚᱛ ᱨᱮ ᱚᱞ ᱠᱟᱱᱟ ᱡᱮ ᱩᱱᱤ ᱫᱚ ᱢᱤᱫᱴᱮᱡ ᱱᱚᱝᱠᱟᱱ ᱢᱟᱨᱟᱝ ᱱᱟᱭᱠᱮ ᱠᱟᱱᱟᱭ, ᱱᱚᱝᱠᱟᱱ ᱢᱟᱨᱟᱝ ᱢᱟᱦᱟᱭᱟᱡᱟᱠ ᱠᱟᱱᱟᱭ, ᱚᱠᱚᱭ ᱫᱚ ᱡᱚᱛᱚ ᱞᱮᱠᱟᱱᱟᱜ ᱦᱟᱨᱠᱮᱛ ᱥᱟᱥᱮᱛ ᱮ ᱥᱟᱦᱟᱣ ᱠᱟᱫᱟᱭ᱾ ᱟᱨ ᱚᱱᱟ ᱤᱭᱟᱹᱛᱮ ᱟᱵᱚ ᱢᱟᱱᱣᱟ ᱠᱚ ᱞᱟᱹᱜᱤᱫ, ᱟᱵᱚ ᱢᱟᱱᱣᱟ ᱚᱠᱟ ᱠᱚ ᱦᱟᱨᱠᱮᱛ ᱥᱟᱥᱮᱛ ᱨᱮᱵᱚᱱ ᱵᱚᱞᱚᱜ ᱠᱟᱱ, ᱚᱠᱟᱴᱟᱜ ᱫᱩᱠ ᱨᱮᱵᱚᱱ ᱵᱚᱞᱚᱜ ᱠᱟᱱ, ᱚᱱᱟ ᱫᱚ ᱩᱱᱤ ᱫᱚ ᱟᱹᱰᱤ ᱵᱮᱥ ᱛᱮ, ᱟᱹᱰᱤ ᱢᱚᱡᱽ ᱛᱮ ᱩᱱᱤ ᱫᱚ ᱵᱟᱰᱟᱭᱟ᱾ ᱮᱱᱛᱮ ᱟᱡ ᱜᱮ ᱟᱴᱠᱟᱨ ᱠᱟᱫᱟᱭ᱾ ᱟᱨ ᱚᱱᱟ ᱤᱭᱟᱹᱛᱮ ᱟᱵᱚ ᱞᱟᱹᱜᱤᱫ ᱮ ᱠᱚᱭ ᱫᱟᱲᱮᱭᱟᱜᱼᱟ, ᱟᱵᱚ ᱞᱟᱹᱜᱤᱫ ᱮ ᱱᱮᱦᱚᱨ ᱫᱚᱦᱚ ᱫᱟᱲᱮᱭᱟᱜᱼᱟ, ᱟᱵᱚᱭ ᱵᱟᱧᱪᱟᱣ ᱫᱟᱲᱮᱭᱟᱵᱚᱱᱟ᱾ ᱚᱱᱟ ᱠᱟᱛᱷᱟ ᱤᱵᱨᱟᱱᱤ ᱠᱚ ᱞᱟᱹᱜᱤᱫ ᱚᱠᱟᱴᱟᱜ ᱪᱤᱴᱷᱤ ᱠᱟᱱᱟ, ᱚᱱᱟ 4ᱟᱜ ᱦᱟᱹᱴᱤᱧ ᱨᱮᱱᱟᱜ 13 ᱠᱟᱹᱞᱤ ᱨᱮᱵᱚᱱ ᱯᱟᱲᱦᱟᱣ ᱞᱮᱠᱷᱟᱡ ᱚᱸᱰᱮ ᱵᱟᱰᱟᱭ ᱧᱟᱢᱚᱜ ᱠᱟᱱᱟ᱾ ᱤᱥᱚᱨᱟᱜ ᱠᱟᱛᱷᱟ ᱨᱮ ᱚᱞ ᱠᱟᱱᱟ, ᱠᱟᱹᱦᱛᱩᱠ ᱠᱚ ᱨᱮᱭᱟᱜ 15 ᱦᱟᱹᱴᱤᱧ ᱨᱮᱱᱟᱜ 3 ᱠᱟᱹᱞᱤ ᱨᱮ, ᱡᱮ ᱯᱨᱚᱵᱷᱩ ᱫᱚ ᱵᱷᱟᱜᱮ ᱟᱨ ᱵᱟᱹᱲᱤᱡ ᱵᱟᱱᱟᱨ ᱦᱚᱲ ᱜᱮ ᱪᱮᱛᱟᱱ ᱠᱷᱚᱡ ᱧᱮᱞᱮᱫ ᱠᱚᱣᱟ᱾ ᱱᱚᱰᱮ ᱵᱚᱱ ᱯᱟᱲᱦᱟᱣ ᱫᱟᱲᱮᱭᱟᱜᱼᱟ, ᱚᱠᱟᱴᱟᱜ ᱫᱚ ᱚᱞ ᱠᱟᱱᱟ ᱠᱟᱹᱦᱛᱩᱠ ᱠᱚ ᱨᱮᱭᱟᱜ, ᱚᱱᱟ ᱨᱮᱭᱟᱜ 15 ᱦᱟᱹᱴᱤᱧ ᱨᱮᱱᱟᱜ 3 ᱠᱟᱹᱞᱤ᱾ ᱯᱨᱚᱵᱷᱩ ᱤᱥᱥᱚᱨᱟᱜ ᱢᱮᱫᱦᱟ ᱫᱚ ᱥᱟᱱᱟᱢ ᱠᱚ ᱥᱮᱡ ᱜᱮ ᱢᱮᱱᱟᱜᱼᱟ᱾ ᱚᱱᱟ ᱫᱚ ᱵᱩᱜᱤ ᱟᱨ ᱵᱟᱹᱲᱤᱡ ᱦᱚᱲ ᱠᱚᱭ ᱛᱩᱝᱠᱷᱤᱭᱮᱫ ᱠᱚᱣᱟ᱾ ᱤᱥᱚᱨ ᱵᱟᱵᱟ ᱫᱚ ᱡᱚᱛᱚ ᱦᱚᱲᱮ ᱧᱮᱞᱮ ᱵᱚᱱ ᱠᱟᱱᱟ᱾ ᱩᱱᱤ ᱴᱷᱮᱱ ᱫᱚ ᱟᱵᱚ ᱞᱟᱹᱜᱤᱫ ᱢᱟᱭᱟ ᱦᱮᱱᱟᱜ ᱛᱟᱭᱟ᱾ ᱚᱠᱚᱭ ᱞᱟᱹᱜᱤᱫ ᱢᱟᱭᱟ ᱦᱮᱱᱟᱜᱼᱟ? ᱡᱟᱦᱟᱸᱭ ᱫᱚ ᱯᱟᱥᱮᱡ ᱦᱟᱱᱛᱮ ᱱᱟᱛᱮ ᱠᱚ ᱢᱮᱱᱟᱜ ᱠᱚᱣᱟ, ᱚᱠᱚᱭ ᱫᱚ ᱠᱟᱹᱭ ᱨᱮ ᱯᱟᱥᱮᱡ ᱢᱮᱱᱟᱜ ᱠᱚᱣᱟ, ᱟᱵᱚ ᱚᱠᱚᱭ ᱫᱚ ᱨᱩᱣᱟᱹ ᱨᱮ ᱢᱮᱱᱟᱜ ᱵᱚᱱᱟ, ᱩᱱᱤᱭᱟᱜ ᱫᱟᱹᱱᱫᱤ ᱢᱮᱱᱟᱜᱼᱟ, ᱩᱱᱤᱭᱟᱜ ᱢᱮᱫᱦᱟ ᱫᱚ ᱡᱚᱛᱚ ᱦᱚᱲ ᱠᱚ ᱞᱟᱹᱜᱤᱫ ᱢᱮᱱᱟᱜᱼᱟ᱾ ᱡᱟᱦᱟᱸᱭ ᱟᱵᱚ ᱫᱩᱠ ᱨᱮ ᱡᱩᱫᱤ ᱢᱮᱱᱟᱜ ᱵᱚᱱ ᱠᱷᱟᱡ, ᱩᱱᱤ ᱟᱵᱚᱭᱮ ᱧᱮᱞᱮᱫ ᱵᱚᱱᱟ᱾ ᱩᱱᱤ ᱫᱚ ᱚᱱᱠᱟᱱ ᱠᱚᱦᱚᱸ ᱥᱮᱸᱫᱽᱨᱟᱭᱮᱫ ᱠᱚᱣᱟ, ᱩᱱᱠᱩ ᱥᱮᱡ ᱦᱚᱸ ᱠᱚᱭᱚᱜ ᱠᱟᱫᱟᱭ, ᱚᱠᱚᱭ ᱫᱚ ᱩᱱᱤ ᱥᱮᱸᱫᱽᱨᱟᱭ ᱞᱟᱹᱜᱤᱫ ᱠᱚ ᱠᱩᱨᱩᱢᱩᱴᱩᱭᱮᱫᱟ᱾ ᱵᱟᱧᱪᱟᱣ ᱞᱟᱹᱜᱤᱫ ᱛᱮ, ᱡᱤᱭᱚᱱ ᱧᱟᱢ ᱞᱟᱹᱜᱤᱫ ᱛᱮ ᱟᱸᱥ ᱠᱚ ᱫᱚᱦᱚ ᱠᱟᱫᱟ, ᱩᱱᱠᱩ ᱴᱷᱮᱡ ᱦᱚᱸ ᱩᱱᱤᱭᱟᱜ ᱢᱮᱫ ᱫᱚ ᱞᱟᱜᱟᱣᱟ ᱢᱮᱱᱟᱜᱼᱟ᱾ ᱱᱚᱰᱮ ᱵᱚᱱ ᱧᱮᱞ ᱞᱮᱠᱷᱟᱱ, ᱱᱚᱰᱮ ᱚᱠᱟᱴᱟᱜ ᱵᱚᱱ ᱧᱮᱞᱮᱫ ᱠᱟᱱ, ᱡᱤᱥᱩ ᱫᱚ ᱩᱱᱠᱩᱣᱟᱜ ᱵᱷᱤᱛᱨᱤ ᱚᱱᱛᱚᱨ ᱨᱮ ᱧᱮᱞ ᱫᱟᱭ ᱡᱮ ᱪᱮᱫ ᱞᱮᱠᱟᱱᱟᱜ ᱫᱩᱠ ᱨᱮ ᱢᱮᱱᱟᱜ ᱠᱚᱣᱟ, ᱪᱮᱫ ᱞᱮᱠᱟ ᱱᱩᱠᱩ ᱫᱚ ᱵᱮᱜᱚᱨ ᱜᱩᱯᱤ ᱵᱷᱤᱰᱤ ᱞᱮᱠᱟ ᱠᱚ ᱢᱮᱱᱟᱜ ᱠᱚᱣᱟ᱾ ᱤᱥᱚᱨᱟᱜ ᱠᱟᱛᱷᱟ ᱨᱮ ᱡᱟᱣᱜᱮ ᱟᱵᱚ ᱞᱟᱹᱜᱤᱫ ᱢᱤᱫᱴᱮᱡ ᱥᱚᱞᱦᱟ ᱮᱢ ᱠᱟᱱᱟ᱾ ᱟᱵᱚ ᱫᱚ ᱦᱚᱲ ᱠᱚ ᱞᱟᱹᱜᱤᱫ ᱛᱮ ᱫᱟᱹᱱᱫᱤ ᱦᱩᱭᱩᱜ ᱡᱟᱹᱨᱩᱲ ᱠᱟᱱᱟ, ᱩᱱᱠᱩᱣᱟᱜ ᱵᱷᱟᱹᱞᱟᱹᱭ ᱞᱟᱹᱜᱤᱫ ᱛᱮ ᱠᱟᱹᱢᱤ ᱡᱟᱹᱨᱩᱲ ᱠᱟᱱᱟ, ᱟᱨ ᱟᱵᱚ ᱫᱚ ᱮᱠ ᱫᱩᱥᱨᱮ ᱨᱮᱭᱟᱜ ᱵᱚᱡᱷᱟ ᱦᱟᱛᱟᱣ ᱦᱚᱸ ᱞᱟᱹᱜᱤᱫ ᱦᱚᱸ ᱥᱟᱞᱦᱟ ᱮᱢ ᱦᱚᱪᱚ ᱠᱟᱱᱟ᱾ ᱟᱯᱱᱟᱨ ᱨᱮᱱ ᱟᱰᱮᱯᱟᱥᱮ ᱨᱮᱱ, ᱟᱯᱱᱟᱨ ᱨᱮᱱ ᱯᱟᱲᱚᱥᱤ ᱠᱚ ᱥᱟᱶᱛᱮ ᱪᱮᱫ ᱞᱮᱠᱟᱛᱮ ᱟᱯᱱᱟᱨ ᱞᱮᱠᱟ ᱩᱱᱤ ᱫᱩᱞᱟᱹᱲᱮ ᱦᱩᱭᱩᱜᱼᱟ, ᱚᱱᱟ ᱞᱟᱹᱜᱤᱫ ᱛᱮᱦᱚᱸ ᱥᱚᱞᱦᱟ ᱯᱨᱚᱵᱷᱩ ᱫᱚ ᱮᱢ ᱟᱠᱟᱣᱟᱫ ᱵᱚᱱᱟᱭ᱾ ᱢᱩᱪᱟᱹᱫ ᱨᱮᱵᱚᱱ ᱧᱮᱞ ᱫᱟᱲᱮᱭᱟᱜᱼᱟ ᱡᱮ 34 ᱠᱟᱹᱞᱤ, ᱢᱟᱨᱠ 6 ᱦᱟᱹᱴᱤᱧ ᱨᱮᱱᱟᱜ 34 ᱠᱟᱹᱞᱤ ᱨᱮᱭᱟᱜ ᱵᱤᱪ ᱨᱮ ᱱᱚᱝᱠᱟ ᱚᱞ ᱠᱟᱱᱟ ᱡᱮ ᱩᱱᱤᱭᱟᱜ ᱫᱟᱹᱱᱫᱤ ᱨᱮᱭᱟᱜ ᱚᱠᱟᱴᱟᱜ ᱡᱚᱵᱟᱵ ᱠᱟᱱ, ᱚᱱᱟ ᱫᱚ ᱪᱮᱫ ᱞᱮᱠᱟᱭ ᱧᱟᱢ ᱟᱱᱟ? ᱱᱚᱰᱮ ᱵᱚᱱ ᱯᱟᱲᱦᱟᱣ ᱞᱮᱠᱷᱟᱡ, ᱟᱨ ᱦᱚᱲ ᱠᱚᱨᱮ ᱢᱟᱭᱟ ᱦᱮᱡ ᱟᱫᱮᱭᱟ, ᱮᱱᱛᱮ ᱩᱱᱠᱩ ᱫᱚ ᱜᱩᱯᱤ ᱵᱮᱜᱚᱨ ᱵᱷᱤᱰᱤ ᱞᱮᱠᱟ ᱠᱚ ᱛᱟᱦᱮᱸ ᱠᱟᱱᱟ, ᱟᱨ ᱡᱤᱥᱩ ᱫᱚ ᱟᱹᱰᱤ ᱚᱠᱚᱡ ᱠᱚ ᱨᱮᱭᱟᱝ ᱪᱮᱴᱟᱜ ᱠᱚ ᱮᱦᱚᱵ ᱮᱱᱟ᱾ ᱢᱮᱛᱟᱜ ᱢᱮ, ᱯᱨᱚᱵᱷᱩ ᱫᱚ ᱩᱱᱠᱩ ᱞᱟᱹᱞᱟᱹᱭᱮ ᱮᱦᱚᱵ ᱠᱮᱫᱟ᱾ ᱚᱠᱟᱴᱟᱜ ᱱᱤᱛ ᱦᱟᱹᱵᱤᱡ ᱵᱟᱠᱚ ᱵᱟᱰᱟᱭ ᱠᱟᱱ ᱛᱟᱦᱮᱱᱟ, ᱚᱠᱟ ᱴᱷᱮᱡ ᱡᱤᱭᱚᱱ ᱦᱮᱱᱟᱜᱼᱟ, ᱚᱠᱟ ᱴᱷᱮᱡ ᱠᱷᱚᱱ ᱩᱱᱠᱩ ᱫᱚ ᱥᱟᱹᱨᱤᱭᱟᱜ ᱠᱚ ᱵᱟᱰᱟᱭ ᱧᱟᱢᱟ, ᱚᱱᱟ ᱡᱤᱱᱤᱥ ᱯᱨᱚᱵᱷᱩ ᱫᱚ ᱞᱟᱹᱭᱟᱫ ᱠᱚᱣᱟ᱾ ᱩᱱ ᱚᱠᱛᱮ ᱨᱮ ᱟᱭᱢᱟ, ᱪᱮᱫ ᱞᱮᱠᱟ ᱮᱛᱚᱦᱚᱵ ᱨᱤᱧ ᱢᱮᱱ ᱠᱮᱫᱟ, ᱟᱹᱭᱩᱨ ᱠᱚᱢᱟ ᱟᱭᱢᱟ ᱠᱚ ᱛᱟᱦᱮᱸ ᱠᱟᱱ, ᱫᱷᱚᱨᱚᱢ ᱜᱩᱨᱩ ᱠᱚ ᱟᱭᱢᱟ ᱠᱚ ᱛᱟᱦᱮᱸ ᱠᱟᱱ, ᱢᱮᱱᱠᱷᱟᱱ ᱪᱮᱫ ᱩᱱᱠᱩ ᱥᱚᱸᱜᱮ ᱜᱟᱞᱢᱟᱨᱟᱜ ᱠᱟᱱ ᱛᱟᱦᱮᱱᱟ ᱠᱚ? ᱵᱟᱠᱚ ᱜᱟᱞᱢᱟᱨᱟᱜ ᱠᱟᱱ ᱛᱟᱦᱮᱱᱟ᱾ ᱢᱮᱱᱠᱷᱟᱱ ᱯᱨᱚᱵᱷᱩ ᱱᱚᱰᱮ ᱩᱱᱠᱩ ᱛᱩᱞᱩᱡ ᱜᱟᱞᱢᱟᱨᱟᱜ ᱠᱟᱱᱟ᱾ ᱚᱠᱟᱴᱟᱜ ᱩᱱᱠᱩ ᱞᱟᱹᱜᱤᱫ ᱡᱟᱹᱨᱩᱲ ᱛᱟᱦᱮᱸ ᱠᱟᱱᱟ, ᱛᱤᱨᱮ ᱦᱚᱲ ᱩᱱᱤ ᱴᱷᱮᱡ ᱠᱚ ᱦᱮᱡ ᱮᱱᱟ, ᱯᱨᱚᱵᱷᱩ ᱫᱚ ᱩᱱᱠᱩ ᱛᱩᱞᱩᱡ ᱜᱟᱞᱢᱟᱨᱟᱣ ᱠᱮᱫᱟ᱾ ᱦᱚᱲ ᱚᱠᱚᱭ ᱫᱚᱠᱚ ᱟᱫ ᱜᱮᱠᱚ ᱛᱟᱦᱮᱸ ᱠᱟᱱ, ᱦᱚᱲ ᱚᱠᱚᱭ ᱫᱚ ᱩᱱᱠᱩ ᱞᱟᱹᱜᱤᱫ ᱵᱷᱟᱹᱞᱟᱹᱭᱟᱜ ᱪᱮᱫ ᱦᱩᱭᱩᱜᱼᱟ, ᱪᱮᱫ ᱞᱮᱠᱟᱛᱮ ᱥᱚᱞᱦᱟ ᱡᱟᱹᱨᱩᱲ ᱟᱠᱚ ᱠᱟᱱᱟ, ᱪᱮᱫ ᱞᱮᱠᱟ ᱛᱮᱠᱚ ᱥᱟᱢᱵᱲᱟᱜᱼᱟ, ᱚᱠᱟᱴᱟᱜ ᱞᱟᱹᱜᱤᱫ ᱫᱷᱚᱨᱚᱢ ᱜᱩᱨᱩ ᱠᱚᱣᱟᱜ ᱠᱟᱹᱢᱤ ᱛᱟᱦᱮᱸ ᱠᱟᱱᱟ, ᱚᱱᱟ ᱠᱟᱹᱢᱤ ᱫᱚ ᱟᱠᱚ ᱫᱚ ᱵᱟᱠᱚ ᱪᱤᱠᱟ ᱞᱮᱫᱟ᱾ ᱢᱮᱱᱠᱷᱟᱱ ᱛᱤᱨᱮ ᱡᱤᱥᱩ ᱴᱷᱮᱱ ᱠᱚ ᱦᱮᱡ ᱮᱱᱟ, ᱡᱤᱥᱩ ᱫᱚ ᱩᱱᱠᱩ ᱞᱟᱹᱜᱤᱫ ᱛᱮ ᱡᱚᱛᱚᱣᱟᱜ ᱮ ᱪᱤᱠᱟ ᱠᱮᱫᱟ᱾ ᱟᱨ ᱱᱚᱝᱠᱟ ᱞᱮᱠᱟᱛᱮ ᱱᱚᱰᱮ ᱵᱚᱱ ᱪᱮᱫ ᱫᱟᱲᱮᱭᱟᱜᱼᱟ ᱡᱮ ᱯᱨᱚᱵᱷᱩ ᱫᱚ ᱥᱟᱹᱨᱤᱜᱮ ᱚᱠᱚᱭ ᱟᱫ ᱟᱠᱟᱱ, ᱩᱱᱤ ᱞᱟᱹᱜᱤᱫ ᱫᱚ ᱫᱟᱹᱱᱫᱤᱜ ᱠᱟᱱᱟᱭ᱾ ᱟᱫᱚ ᱱᱚᱣᱟ ᱠᱚ ᱠᱟᱛᱷᱟ ᱟᱸᱡᱚᱢ ᱠᱟᱛᱮ ᱢᱤᱫ ᱵᱟᱨ ᱡᱤᱱᱤᱥ ᱱᱚᱰᱮ ᱠᱷᱚᱡ ᱵᱚᱱ ᱪᱮᱫ ᱫᱟᱲᱮᱭᱟᱜᱼᱟ᱾ ᱚᱠᱟ ᱴᱷᱮᱡ ᱟᱵᱚ ᱯᱟᱥᱮ ᱵᱚᱱ ᱦᱩᱫᱤᱥ ᱫᱟ ᱡᱮ ᱪᱮᱫ ᱞᱮᱠᱟᱛᱤᱧ ᱞᱟᱦᱟᱜᱼᱟ? ᱤᱥᱚᱨ ᱵᱟᱵᱟ ᱚᱸᱰᱮ ᱢᱮᱱᱟᱭᱟ, ᱯᱨᱚᱵᱷᱩ ᱚᱸᱰᱮ ᱢᱮᱱᱟᱭᱟ, ᱢᱮᱱᱫᱟᱭ, "ᱦᱚᱨ ᱛᱮᱫ ᱫᱚ ᱤᱧ ᱠᱟᱱ ᱜᱤᱭᱟᱹᱧ, ᱤᱧ ᱯᱟᱸᱡᱟᱭᱤᱧ ᱢᱮ᱾" ᱟᱢᱟᱜ ᱡᱤᱭᱚᱱ ᱨᱮᱭᱟᱜ, ᱟᱢᱟᱜ ᱜᱷᱟᱨᱚᱸᱡᱽ ᱨᱮᱭᱟᱜ, ᱟᱢᱟᱜ ᱥᱚᱢᱟᱡᱽ ᱨᱮᱭᱟᱜ ᱡᱟᱦᱟᱱᱟᱜ ᱜᱮ ᱡᱟᱹᱨᱩᱲᱟᱜ ᱠᱚ ᱦᱮᱱᱟᱜᱼᱟ, ᱥᱟᱹᱨᱤᱭᱟᱜ, ᱵᱷᱟᱜᱮᱭᱟᱜ ᱨᱮ ᱞᱟᱹᱜᱤᱫ, ᱡᱟᱭᱡᱩᱜᱽ ᱦᱟᱹᱵᱤᱡ ᱚᱠᱟᱴᱟᱜ ᱛᱟᱦᱮᱱᱟ, ᱚᱱᱟ ᱞᱟᱹᱜᱤᱫ ᱡᱩᱫᱤ ᱵᱚᱱ ᱦᱩᱫᱤᱥᱮᱫ ᱠᱟᱱ ᱠᱷᱟᱡ, ᱛᱚᱵᱮ ᱫᱚ ᱟᱵᱚ ᱠᱷᱚᱱ ᱞᱟᱦᱟ ᱯᱨᱚᱵᱷᱩ ᱡᱤᱥᱩ ᱢᱟᱹᱥᱤ ᱟᱵᱚ ᱞᱟᱹᱜᱤᱫ ᱮ ᱫᱟᱹᱱᱫᱤᱜ ᱠᱟᱱᱟᱭ᱾ ᱮᱠᱮᱱ ᱤᱱᱟᱹ ᱢᱚᱛᱚ ᱫᱚ ᱵᱟᱝ, ᱱᱚᱣᱟ ᱦᱚᱸ ᱢᱤᱫᱴᱮᱡ ᱵᱷᱟᱜᱮᱭᱟᱜ ᱵᱚᱱ ᱵᱟᱰᱟᱭ ᱧᱟᱢ ᱮᱫᱟ᱾ ᱚᱠᱟ ᱦᱟᱹᱵᱤᱡ ᱟᱵᱚ ᱵᱟᱵᱚᱱ ᱦᱩᱫᱤᱥ ᱧᱟᱢ ᱮᱫᱟ, ᱪᱤᱠᱟᱛᱮ ᱩᱱᱠᱩ ᱞᱟᱹᱜᱤᱫ ᱵᱷᱟᱜᱮ ᱦᱩᱭᱩᱜᱼᱟ, ᱯᱨᱚᱵᱷᱩ ᱡᱤᱥᱩ ᱢᱟᱹᱥᱤ, ᱩᱱᱤᱭᱟᱜ ᱫᱟᱹᱱᱫᱤ ᱫᱚ ᱚᱸᱰᱮ ᱦᱟᱹᱵᱤᱡ ᱦᱚᱸ ᱥᱮᱴᱮᱨᱚᱜ ᱠᱟᱱᱟ᱾ ᱡᱩᱫᱤ ᱟᱵᱚ ᱤᱥᱚᱨ ᱴᱷᱮᱱ ᱠᱷᱚᱱ, ᱤᱥᱚᱨᱟᱜ ᱠᱟᱛᱷᱟ ᱟᱸᱡᱚᱢ ᱠᱟᱛᱮ ᱟᱸᱥ ᱵᱚᱱ ᱠᱷᱚᱡᱚᱜ ᱠᱟᱱᱟ, ᱥᱩᱞᱩᱠ ᱵᱚᱱ ᱠᱷᱚᱡᱚᱜ ᱠᱟᱱ ᱠᱷᱟᱡ, ᱟᱵᱚ ᱠᱷᱚᱱ ᱵᱟᱹᱲᱛᱤ ᱡᱤᱥᱩ ᱫᱚ ᱚᱱᱟᱭ ᱟᱥᱚᱜ ᱠᱟᱱᱟ᱾ ᱡᱤᱥᱩ ᱫᱚ ᱚᱱᱟ ᱞᱟᱹᱜᱤᱫ ᱛᱮ ᱞᱟᱦᱟᱣ ᱠᱟᱱᱟᱭ᱾ ᱟᱨᱮ ᱜᱚᱲᱚ ᱵᱚᱱ ᱞᱟᱹᱜᱤᱫ ᱩᱱᱤ ᱫᱚ ᱡᱟᱣᱜᱮ ᱩᱯᱞᱚᱵᱫᱷ ᱜᱮᱭᱟᱭ᱾ ᱡᱟᱦᱟᱸ ᱛᱤᱨᱮᱜᱮ ᱩᱱᱤ ᱴᱷᱮᱱ ᱵᱚᱱ ᱦᱤᱡᱩᱜᱼᱟ, ᱤᱥᱚᱨ ᱫᱚ ᱟᱵᱚ ᱛᱩᱞᱩᱡ ᱮ ᱜᱟᱞᱢᱟᱨᱟᱣᱟ᱾ ᱩᱱᱤ ᱫᱚ ᱟᱵᱚᱭ ᱥᱟᱢᱲᱟᱣ ᱵᱚᱱ ᱞᱟᱹᱜᱤᱫ ᱚᱸᱰᱮ ᱢᱮᱱᱟᱭᱟ᱾ ᱯᱨᱚᱵᱷᱩ ᱫᱚ ᱟᱵᱚᱣᱟᱜ ᱡᱟᱦᱟᱱᱟᱜ ᱜᱮ ᱯᱚᱨᱤᱥᱛᱷᱤᱛᱤ ᱦᱮᱱᱟᱜᱼᱟ, ᱚᱱᱟ ᱞᱟᱹᱜᱤᱫ ᱩᱱᱤ ᱫᱚ ᱪᱚᱴ ᱠᱷᱚᱡ ᱮ ᱵᱮᱸᱜᱮᱫᱟᱜ ᱠᱟᱱᱟ ᱟᱨᱮ ᱧᱮᱞᱮᱫ ᱵᱚᱱᱟ᱾ ᱫᱮᱞᱟ ᱫᱚ ᱯᱨᱚᱵᱷᱩ ᱞᱟᱹᱜᱤᱫ ᱢᱤᱫᱴᱮᱡ ᱵᱷᱟᱜᱮᱭᱟᱜ ᱡᱤᱭᱚᱱ, ᱤᱥᱚᱨ ᱵᱚᱛᱚᱨᱟᱭ ᱛᱩᱞᱩᱡ ᱢᱤᱫᱴᱮᱡ ᱵᱟᱧᱪᱟᱣ ᱧᱟᱢ ᱟᱠᱟᱱ ᱦᱚᱲ ᱠᱚ ᱞᱮᱠᱟ ᱫᱮᱞᱟ ᱩᱱᱤ ᱴᱷᱮᱱ ᱵᱚᱱ ᱪᱟᱞᱟᱜᱼᱟ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱟᱨ ᱢᱤᱫ ᱫᱚᱢ ᱟᱢ ᱥᱟᱢᱟᱝ ᱞᱮ ᱦᱤᱡᱩᱜ ᱠᱟᱱᱟ᱾ ᱟᱹᱰᱤ ᱢᱚᱡᱽ ᱠᱟᱛᱷᱟ ᱞᱮ ᱪᱮᱫ ᱠᱮᱫᱟ ᱱᱚᱣᱟ ᱵᱷᱟᱹᱜᱤ ᱥᱚᱢᱵᱟᱫ ᱢᱟᱨᱠ ᱨᱮᱭᱟᱜ ᱛᱩᱨᱩᱭ ᱦᱟᱹᱴᱤᱧ ᱠᱷᱚᱱ᱾ ᱱᱚᱣᱟ ᱞᱮ ᱪᱮᱫ ᱠᱮᱫᱟ ᱯᱨᱚᱵᱷᱩ, ᱡᱟᱦᱟᱸᱭ ᱡᱩᱫᱤ ᱟᱫ ᱟᱠᱟᱱ ᱠᱷᱟᱡ, ᱟᱫ ᱟᱠᱟᱱ ᱵᱷᱤᱰᱤ ᱠᱚ ᱞᱟᱹᱜᱤᱫ ᱟᱢᱮᱢ ᱫᱟᱹᱱᱫᱤᱜ ᱠᱟᱱᱟ᱾ ᱯᱨᱚᱵᱷᱩ, ᱱᱚᱣᱟ ᱫᱷᱟᱹᱨᱛᱤ ᱨᱮ ᱟᱞᱮ ᱢᱟᱱᱣᱟ ᱡᱟᱹᱛ ᱦᱚᱸ ᱟᱭᱢᱟ ᱞᱮᱠᱟᱱᱟᱜ ᱠᱟᱹᱢᱤ ᱠᱚ ᱠᱟᱨᱚᱱ ᱛᱮ, ᱯᱨᱚᱵᱷᱩ, ᱫᱷᱟᱹᱨᱛᱤ ᱨᱮᱭᱟᱜ ᱟᱭᱢᱟ ᱞᱮᱠᱟᱱᱟᱜ ᱡᱟᱹᱨᱩᱲᱟᱜ ᱠᱚ ᱠᱟᱨᱚᱱ ᱛᱮ ᱯᱟᱥᱮᱡ ᱟᱢ ᱫᱚ ᱵᱟᱞᱮ ᱥᱮᱸᱫᱽᱨᱟᱭᱮᱫ ᱢᱮᱭᱟ, ᱦᱩᱭ ᱫᱟᱲᱮᱭᱟᱜᱼᱟ᱾ ᱯᱨᱚᱵᱷᱩ, ᱟᱨ ᱡᱟᱦᱟᱱᱟᱜ ᱨᱮᱜᱮ ᱞᱮ ᱢᱮᱱᱫᱟ, ᱱᱚᱰᱮ ᱞᱮ ᱥᱟᱠᱥᱮᱥᱚᱜᱼᱟ, ᱱᱚᱰᱮ ᱱᱟᱦᱟᱜ ᱞᱮ ᱡᱚ ᱞᱮ ᱧᱟᱢᱟ, ᱢᱮᱱᱠᱷᱟᱱ ᱵᱟᱞᱮ ᱧᱟᱢ ᱫᱟᱲᱮᱭᱟᱜ ᱠᱟᱱᱟ᱾ ᱯᱨᱚᱵᱷᱩ, ᱡᱩᱫᱤ ᱡᱟᱦᱟᱸᱭ ᱛᱮᱦᱮᱧ ᱱᱚᱣᱟ ᱠᱟᱛᱷᱟ ᱟᱸᱡᱚᱢᱮᱫ ᱠᱟᱱ ᱠᱷᱟᱡ, ᱟᱨ ᱯᱨᱚᱵᱷᱩ, ᱩᱱᱤ ᱟᱭᱟᱜ ᱡᱤᱭᱚᱱ ᱨᱮ ᱟᱢ ᱵᱟᱰᱟᱭ ᱢᱮ ᱞᱟᱹᱜᱤᱫ, ᱟᱢ ᱧᱟᱢ ᱢᱮ ᱞᱟᱹᱜᱤᱫ ᱡᱩᱫᱤ ᱠᱩᱨᱩᱢᱩᱴᱩᱭᱮᱫ ᱠᱟᱱ ᱠᱷᱟᱡ, ᱯᱨᱚᱵᱷᱩ, ᱟᱢ ᱩᱱᱤ ᱛᱩᱞᱩᱡ ᱮᱢ ᱛᱟᱦᱮᱱᱟ, ᱩᱱᱤᱢ ᱫᱟᱭᱟᱣᱟᱭᱟ, ᱟᱨ ᱯᱨᱚᱵᱷᱩ, ᱩᱱᱤᱢ ᱵᱟᱧᱪᱟᱣᱮᱭᱟ᱾ ᱟᱞᱮ ᱛᱤᱱᱟᱹᱜ ᱦᱚᱲ ᱵᱟᱧᱪᱟᱣ ᱞᱮ ᱧᱟᱢ ᱟᱠᱟᱫ, ᱯᱨᱚᱵᱷᱩ, ᱟᱞᱮ ᱦᱚᱸᱞᱮ ᱠᱷᱚᱡᱚᱜ ᱠᱟᱱᱟ, ᱱᱚᱣᱟ ᱫᱷᱟᱹᱨᱛᱤ ᱴᱩᱰᱟᱹᱝ ᱨᱮ ᱟᱭᱢᱟ ᱫᱚᱢ ᱦᱩᱭ ᱫᱟᱲᱮᱭᱟᱜᱼᱟ, ᱯᱟᱥᱮᱡ ᱟᱢ ᱠᱷᱚᱡ ᱞᱮ ᱥᱟᱺᱜᱤᱧᱚᱜ᱾ ᱯᱨᱚᱵᱷᱩ, ᱚᱱᱟ ᱫᱚ ᱡᱮᱢᱚᱱ ᱟᱞᱚ ᱦᱩᱭᱩᱜ, ᱵᱤᱪᱠᱚᱢ ᱯᱨᱚᱵᱷᱩ, ᱡᱟᱣ ᱦᱤᱞᱳᱜ ᱜᱮ ᱟᱢᱟᱜ ᱠᱟᱛᱷᱟ ᱠᱚ ᱦᱚᱛᱮ ᱛᱮ ᱩᱥᱠᱩᱨ ᱞᱮ ᱧᱟᱢ᱾ ᱛᱤᱱ ᱦᱟᱹᱵᱤᱡ ᱯᱨᱚᱵᱷᱩ ᱟᱢ ᱱᱚᱣᱟ ᱫᱷᱟᱹᱨᱛᱤ ᱨᱮ ᱵᱟᱢ ᱦᱤᱡᱩᱜ ᱠᱟᱱ, ᱱᱚᱣᱟ ᱫᱷᱟᱹᱨᱛᱤ ᱨᱮ ᱢᱤᱫᱴᱮᱡ ᱵᱷᱟᱜᱮᱭᱟᱜ ᱡᱤᱭᱚᱱ ᱞᱮ ᱠᱷᱮᱢᱟᱣ ᱫᱟᱲᱮᱭᱟᱜ᱾ ᱮᱱᱛᱮ ᱟᱢ ᱫᱚ ᱟᱞᱮ ᱠᱚᱨᱮᱱ ᱫᱟᱹᱱᱫᱤ ᱤᱥᱥᱚᱨ ᱠᱟᱱᱟᱢ᱾ ᱟᱞᱮ ᱡᱚᱛᱚ ᱦᱚᱲ ᱟᱢ ᱥᱟᱢᱟᱝ ᱨᱮᱞᱮ ᱦᱤᱡᱩᱜ ᱠᱟᱱᱟ, ᱟᱞᱮᱭᱟᱜ ᱡᱤᱭᱚᱱ ᱟᱢᱟᱜ ᱛᱤ ᱨᱮᱞᱮ ᱥᱩᱯᱨᱩᱫᱮᱫ ᱠᱟᱱᱟ᱾ ᱟᱞᱮᱭᱟᱜ ᱠᱟᱹᱭ ᱜᱷᱟᱹᱴ ᱠᱚ ᱤᱠᱟᱹ ᱠᱟᱛᱟᱞᱮᱢ᱾ ᱥᱟᱱᱛᱟᱞ ᱡᱟᱹᱛ ᱠᱚ ᱛᱟᱞᱟᱨᱮ ᱯᱨᱚᱵᱷᱩ, ᱟᱢᱟᱜ ᱜᱮ ᱢᱟᱱ ᱟᱨ ᱢᱚᱦᱤᱢᱟ ᱦᱩᱭᱩᱜ᱾ ᱟᱨ ᱯᱨᱚᱵᱷᱩ, ᱡᱚᱛᱚ ᱞᱮᱠᱟᱱᱟᱜ ᱛᱚᱱᱚᱞ ᱠᱷᱚᱡ, ᱥᱟᱹᱫᱷᱤᱱ ᱨᱮᱭᱟᱜ ᱟᱴᱠᱟᱨ ᱞᱮ ᱧᱟᱢ, ᱚᱱᱟ ᱞᱮ ᱠᱚᱭᱮᱜ ᱠᱟᱱᱟ᱾ ᱯᱨᱚᱵᱷᱩ, ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ᱾ ᱫᱟᱭᱟ ᱠᱟᱛᱮ ᱟᱛᱟᱝ ᱢᱮ, ᱡᱤᱥᱩ ᱢᱟᱹᱥᱤ ᱧᱩᱛᱩᱢ ᱛᱮ, ᱟᱢᱮᱱ᱾ ᱟᱨ ᱢᱤᱫ ᱫᱚᱢ ᱡᱤᱥᱩ ᱢᱟᱨᱟᱝ, ᱟᱯᱮ ᱥᱟᱱᱟᱢ ᱠᱚ, ᱤᱥᱚᱨ ᱵᱟᱵᱟ ᱟᱯᱮ ᱡᱚᱛᱚ ᱦᱚᱲ ᱵᱷᱳᱨ ᱟᱯᱮ ᱢᱟ᱾